under ILMS VU MA in Santali paper or course number SNT 204 CBCS Santal Culture semester second unit number 3 Santal ritual and festival and topic of course material is Santal ᱡᱟᱦᱮᱨ ᱨᱤᱱ ᱵᱚᱸᱜᱟ ᱠᱚ᱾ Lecture material number 21. Prepared by Dr. Ratan Hembram, Assistant Professor, Department of Santali, Vidyasagar University, Midnapur. ᱢᱟ ᱮᱱᱠᱷᱟᱱ ᱛᱮᱦᱮᱧ ᱫᱚ ᱵᱚᱸᱜᱟ ᱠᱚ ᱟᱨ ᱥᱟᱱᱛᱟᱲ ᱡᱟᱦᱮᱨ ᱨᱤᱱ ᱵᱚᱸᱜᱟ ᱠᱚ, ᱱᱚᱣᱟ ᱠᱚ ᱵᱟᱠᱷᱨᱟ ᱛᱮᱵᱚᱱ ᱵᱟᱰᱟᱭ ᱞᱮᱜᱮ᱾ ᱥᱟᱱᱛᱟᱲ ᱫᱚ ᱱᱚᱣᱟ ᱫᱷᱟᱹᱨᱛᱤ ᱨᱤᱱ ᱟᱹᱰᱤ ᱢᱟᱨᱮ ᱦᱚᱲ ᱠᱟᱱᱟ ᱵᱚᱱ᱾ ᱢᱮᱱ ᱜᱟᱱᱚᱜᱚᱜᱼᱟ, ᱱᱤᱛ ᱫᱷᱟᱹᱵᱤᱡ ᱛᱮᱫᱚ 8-9 ᱦᱟᱡᱟᱨ ᱥᱮᱨᱢᱟ ᱢᱟᱲᱟᱝ ᱨᱤᱱ ᱦᱚᱲ ᱠᱟᱱᱟ ᱵᱚᱱ᱾ ᱟᱵᱚᱣᱟᱜ ᱫᱚ ᱥᱤᱱᱫᱷᱩ ᱜᱷᱟᱴᱤ ᱥᱚᱵᱷᱭᱚᱛᱟ ᱠᱚ ᱛᱟᱦᱮᱸ ᱠᱟᱱᱟ, ᱡᱟᱦᱟᱸ ᱫᱚ ᱱᱤᱛᱚᱜ ᱚᱠᱚᱭ ᱦᱚᱸ ᱵᱟᱝ ᱠᱚ ᱯᱟᱲᱦᱟᱣ ᱫᱟᱲᱮᱭᱟᱜ ᱛᱟᱦᱮᱸ᱾ ᱢᱮᱱᱠᱷᱟᱱ ᱱᱚᱜᱼᱚᱭ ᱫᱤᱱ ᱠᱟᱞᱚᱢ ᱯᱨᱚᱵᱷᱩᱱᱟᱛᱷ ᱦᱮᱢᱵᱨᱚᱢ, ᱡᱟᱦᱟᱸᱭ ᱡᱟᱢᱥᱮᱫᱽᱯᱩᱨ ᱦᱟᱡᱟᱨᱤᱵᱟᱜᱽ ᱟᱨ ᱥᱟᱦᱮᱵᱽᱜᱚᱸᱡᱽ ᱨᱤᱱᱤᱡ ᱠᱟᱱᱟᱭ, ᱩᱱᱤ ᱥᱟᱱᱛᱟᱞᱤ ᱥᱤᱱᱫᱷᱩ ᱥᱚᱵᱷᱭᱚᱛᱟ ᱠᱤ ᱵᱷᱟᱥᱟ ᱢᱮᱱᱛᱮᱭ ᱚᱞ ᱟᱠᱟᱫᱼᱟ᱾ ᱟᱨ ᱚᱱᱟᱨᱮ ᱡᱟᱦᱟᱸ ᱡᱮ ᱥᱤᱞᱟᱞᱮᱠᱷ ᱠᱚᱠᱚ ᱞᱟ ᱧᱟᱢ ᱟᱠᱟᱫᱼᱟ, ᱚᱱᱟᱨᱮ ᱥᱟᱱᱛᱟᱲ ᱵᱚᱸᱜᱟ ᱠᱚᱣᱟᱜ ᱥᱮ ᱚᱠᱟ ᱞᱮᱠᱟ ᱵᱚᱸᱜᱟ ᱠᱚᱠᱚ ᱵᱚᱸᱜᱟ ᱟᱠᱚᱣᱟ, ᱚᱱᱟ ᱠᱟᱛᱷᱟ ᱠᱚ ᱛᱟᱦᱮᱸ ᱟᱠᱟᱱᱟ᱾ ᱟᱨ ᱚᱱᱠᱟᱜᱮ ᱥᱮᱫᱟᱭ ᱠᱷᱚᱱ ᱱᱤᱛ ᱫᱷᱟᱹᱵᱤᱡ ᱥᱟᱱᱛᱟᱲ ᱠᱚᱫᱚ ᱡᱟᱦᱮᱨ ᱨᱮᱵᱚᱱ ᱵᱚᱸᱜᱟ ᱵᱩᱨᱩᱜ ᱠᱟᱱᱟ ᱟᱨ ᱡᱟᱦᱮᱨ ᱨᱮ ᱟᱵᱚᱨᱤᱱ ᱟᱹᱛᱩ ᱨᱤᱱ ᱥᱮ ᱥᱟᱱᱛᱟᱲ ᱠᱚᱨᱤᱱ ᱵᱚᱸᱜᱟ ᱠᱚ ᱛᱟᱦᱮᱱ ᱠᱟᱱᱟ ᱥᱮᱵᱚᱱ ᱛᱷᱟᱯᱱᱟ ᱟᱠᱟᱫ ᱠᱚᱣᱟ᱾ ᱩᱱᱠᱩ ᱠᱚ ᱱᱚᱜᱼᱚᱭ ᱵᱚᱪᱷᱚᱨ ᱜᱮᱵᱚᱱ ᱥᱮᱵᱟ ᱟᱠᱚ ᱠᱟᱱᱟ᱾ ᱚᱱᱟ ᱵᱷᱤᱛᱨᱤ ᱨᱮ ᱥᱟᱱᱛᱟᱲ ᱵᱚᱸᱜᱟ ᱥᱮᱵᱟ ᱫᱚ ᱵᱟᱨ ᱞᱮᱠᱟ ᱛᱟᱦᱮᱸ ᱟᱠᱟᱱᱟ᱾ ᱢᱤᱫᱴᱟᱝ ᱫᱚ ᱡᱟᱦᱮᱨ ᱵᱷᱤᱛᱨᱤ ᱨᱮ ᱵᱚᱸᱜᱟ ᱵᱩᱨᱩ ᱥᱮᱵᱟ, ᱟᱨ ᱫᱚᱥᱟᱨ ᱫᱚ ᱡᱟᱦᱮᱨ, ᱡᱟᱦᱟᱸ ᱫᱚ ᱡᱟᱦᱮᱨ ᱨᱮᱱᱟᱜ ᱦᱩᱰᱤᱧ ᱥᱤᱢᱟᱹ, ᱚᱱᱟ ᱠᱷᱚᱱ ᱵᱟᱦᱨᱮ ᱨᱤᱱ ᱡᱟᱦᱟᱸ ᱫᱚᱵᱚᱱ ᱵᱚᱸᱜᱟ ᱵᱩᱨᱩ ᱠᱚᱵᱚᱱ ᱥᱮᱵᱟ ᱠᱚ, ᱡᱮᱢᱚᱱ ᱢᱟᱜᱽ ᱥᱤᱢ ᱟᱨ ᱥᱚᱦᱨᱟᱭ ᱠᱚ, ᱡᱟᱦᱟᱸ ᱫᱚ ᱜᱚᱴ ᱴᱟᱺᱰᱤ ᱨᱮ ᱵᱚᱸᱜᱟᱜ ᱠᱟᱱᱟ, ᱢᱟᱜᱽ ᱥᱤᱢ ᱦᱚᱸ ᱢᱟᱜᱽ ᱴᱟᱺᱰᱤ ᱨᱮ ᱵᱚᱸᱜᱟᱜ ᱠᱟᱱᱟ᱾ ᱢᱮᱱᱠᱷᱟᱱ ᱡᱟᱦᱮᱨ ᱨᱮᱫᱚ ᱵᱟᱦᱟ, ᱮᱨᱚᱜ, ᱢᱟᱜ ᱢᱚᱬᱮ ᱟᱨ ᱱᱟᱹᱣᱟᱹᱭ ᱥᱮ ᱡᱟᱱᱛᱷᱟᱲ, ᱱᱚᱣᱟ ᱠᱚᱫᱚ ᱡᱟᱦᱮᱨ ᱨᱮ ᱵᱚᱸᱜᱟᱜ ᱠᱟᱱᱟ᱾ ᱟᱫᱚ ᱱᱚᱝᱠᱟ ᱜᱮ ᱚᱠᱟ ᱠᱚᱨᱮ ᱫᱚ ᱵᱟᱦᱟ ᱵᱚᱸᱜᱟ ᱥᱟᱶᱛᱮ ᱱᱚᱣᱟ ᱮᱨᱚᱜ ᱦᱚᱸᱠᱚ ᱵᱚᱸᱜᱟᱭᱟ, ᱟᱨ ᱚᱠᱟ ᱠᱚᱨᱮ ᱫᱚ ᱮᱨᱚᱜ ᱫᱚ ᱵᱷᱮᱜᱟᱨ ᱛᱮᱠᱚ ᱵᱚᱸᱜᱟᱭᱟ᱾ ᱚᱠᱚᱭ ᱠᱚᱫᱚ ᱪᱟᱹᱛ ᱵᱚᱸᱜᱟ ᱨᱮᱠᱚ ᱵᱚᱸᱜᱟᱭᱟ, ᱚᱠᱚᱭ ᱠᱚᱫᱚ ᱵᱟᱹᱭᱥᱟᱹᱠᱷ ᱵᱚᱸᱜᱟ ᱨᱮᱠᱚ ᱵᱚᱸᱜᱟᱭᱟ᱾ ᱢᱮᱱᱠᱷᱟᱱ ᱚᱠᱟ ᱠᱚ ᱡᱟᱭᱜᱟ ᱰᱷᱚᱰᱟ ᱰᱷᱤᱯᱟᱹ ᱜᱮᱭᱟ, ᱚᱱᱟ ᱡᱟᱭᱜᱟ ᱠᱚᱨᱮ ᱫᱚ ᱵᱟᱦᱟ ᱥᱟᱶᱛᱮ ᱠᱚ ᱵᱚᱸᱜᱟᱭᱟ᱾ ᱪᱮᱫᱟᱜ ᱵᱟᱝᱢᱟ ᱱᱚᱜᱼᱚᱭ ᱪᱟᱹᱛ ᱵᱚᱸᱜᱟ, ᱪᱟᱹᱛ ᱡᱟᱦᱟᱸ ᱥᱟᱠᱨᱟᱛ ᱫᱤᱠᱩ ᱠᱚᱣᱟᱜ, ᱚᱱᱟ ᱛᱟᱭᱚᱢ ᱠᱚᱨᱮ ᱠᱷᱚᱱ ᱜᱮ ᱫᱟᱜ ᱡᱟᱹᱲᱤ ᱦᱚᱸᱭ ᱮᱦᱚᱵᱟ᱾ ᱟᱨ ᱤᱱᱟᱹ ᱚᱠᱛᱚ ᱛᱮᱫᱚ ᱛᱟᱭᱚᱢ ᱚᱱᱟ ᱰᱷᱚᱰᱟ ᱰᱷᱤᱯᱟᱹ ᱡᱟᱭᱜᱟ ᱠᱚᱨᱮ ᱫᱚ ᱠᱚ ᱮᱨᱚᱜ ᱠᱚ ᱮᱦᱚᱵᱟ᱾ ᱚᱱᱟᱛᱮ ᱵᱟᱦᱟ ᱨᱮ ᱮᱨᱚᱜ ᱵᱚᱸᱜᱟ ᱛᱟᱦᱮᱱ ᱠᱷᱟᱱ ᱟᱫᱚ ᱛᱟᱭᱚᱢ ᱛᱮ ᱚᱱᱟ ᱵᱟᱠᱷᱨᱟ ᱛᱮ ᱦᱚᱨᱚᱵᱚᱨᱚ ᱵᱟᱝ ᱦᱩᱭᱩᱜᱼᱟ᱾ ᱟᱫᱚ ᱱᱚᱝᱠᱟ ᱜᱮ ᱟᱵᱚᱨᱮᱱ ᱥᱟᱱᱛᱟᱲ ᱠᱚ ᱵᱚᱸᱜᱟ ᱱᱚᱝᱠᱟ ᱚᱞ ᱨᱮ ᱥᱮ ᱤᱭᱩᱴᱤᱭᱩᱵᱽ ᱠᱚᱨᱮ ᱟᱹᱰᱤ ᱨᱚᱠᱚᱢ ᱠᱚ ᱞᱟᱹᱭᱮᱫ ᱠᱚᱜᱮᱭᱟ᱾ ᱴᱷᱤᱠ ᱢᱚᱛᱚ ᱚᱠᱚᱭ ᱠᱚᱫᱚ ᱠᱚ ᱞᱟᱹᱭᱮᱫ ᱠᱚ, ᱵᱟᱝ ᱠᱚ ᱞᱟᱹᱭᱮᱫ ᱠᱚ, ᱮᱱᱛᱮ ᱨᱮᱦᱚᱸ ᱡᱟᱦᱟᱸ ᱜᱮᱵᱚᱱ ᱵᱟᱰᱟᱭᱮᱫ ᱥᱮ ᱵᱩᱡᱷᱟᱹᱣᱮᱫ, ᱚᱱᱟ ᱠᱚ ᱟᱵᱚᱱ ᱡᱚᱛᱚ ᱠᱚ ᱢᱤᱫ ᱞᱮᱠᱟ ᱵᱚᱱ ᱵᱟᱰᱟᱭ ᱵᱩᱡᱷᱟᱹᱣ ᱠᱷᱟᱱ ᱱᱟᱯᱟᱭᱚᱜᱼᱟ᱾ ᱟᱨ ᱚᱱᱠᱟ ᱞᱮᱠᱟᱛᱮ ᱟᱵᱚ ᱵᱟᱰᱟᱭ ᱨᱮᱱᱟᱜ ᱦᱚᱸᱵᱚᱱ ᱪᱮᱥᱴᱟᱭ ᱢᱟ᱾ ᱚᱱᱟᱛᱮ ᱤᱧ ᱦᱚᱸ ᱟᱹᱰᱤ ᱯᱟᱹᱦᱤᱞ ᱠᱷᱚᱱ ᱜᱮ, ᱦᱟᱱᱮ ᱠᱷᱚᱸᱫᱽᱨᱚᱱ ᱚᱠᱛᱚ ᱥᱮ ᱚᱱᱟ ᱢᱟᱲᱟᱝ ᱜᱮ ᱥᱮ ᱦᱟᱱᱮ ᱢᱟᱫᱽᱫᱷᱚᱢᱤᱠ ᱯᱚᱨᱤᱠᱠᱷᱟ ᱯᱟᱥ ᱛᱟᱭᱚᱢ ᱠᱚᱨᱮ ᱠᱷᱚᱱ ᱜᱮ ᱟᱵᱚᱣᱟᱜ ᱥᱟᱱᱛᱟᱲ ᱞᱟᱠᱪᱟᱨ ᱟᱹᱨᱤᱪᱟᱹᱞᱤ ᱱᱚᱣᱟ ᱠᱚᱨᱮ ᱫᱚ ᱨᱟᱹᱥᱠᱟᱹᱧ ᱫᱚᱦᱚ ᱟᱠᱟᱫ ᱛᱮ ᱥᱮ ᱚᱱᱟ ᱠᱚᱨᱮ ᱥᱮᱴᱮᱨᱚᱜ ᱛᱮ, ᱥᱮᱞᱮᱫᱚᱜ ᱛᱮ, ᱚᱱᱟ ᱠᱚ ᱟᱹᱰᱤ ᱜᱟᱱ ᱜᱮ ᱵᱟᱰᱟᱭ ᱦᱩᱭ ᱟᱠᱟᱱᱟ᱾ ᱟᱨ ᱚᱱᱟ ᱥᱟᱶᱛᱮ ᱯᱩᱛᱷᱤ ᱠᱚᱦᱚᱸ ᱟᱭᱢᱟ ᱞᱮᱠᱟ ᱯᱟᱲᱦᱟᱣ ᱦᱩᱭᱟ, ᱡᱟᱦᱟᱸ ᱠᱷᱟᱹᱛᱤᱨ ᱛᱮ ᱟᱭᱢᱟ ᱞᱮᱠᱟ ᱵᱩᱡᱷᱟᱹᱣ ᱨᱮᱱᱟᱜ ᱪᱮᱥᱴᱟ ᱦᱩᱭᱟ᱾ ᱛᱚ ᱚᱱᱠᱟ ᱞᱮᱠᱟᱛᱮ ᱱᱚᱜᱼᱚᱭ ᱥᱟᱱᱛᱟᱲ ᱵᱚᱸᱜᱟ ᱠᱚᱫᱚ ᱢᱮᱱ ᱜᱟᱱᱚᱜᱚᱜᱼᱟ, ᱡᱚᱛᱚᱣᱟᱜ ᱨᱮᱜᱮ ᱠᱚ ᱞᱟᱹᱭᱟ ᱡᱮ 12 ᱥᱤᱧ 12 ᱧᱤᱫᱟᱹ, ᱚᱱᱠᱟᱜᱮ ᱢᱟᱱᱮ 12 ᱪᱟᱸᱫᱚ, ᱚᱱᱠᱟ ᱞᱮᱠᱟ 12 ᱢᱟᱥᱮ 13 ᱯᱩᱡᱟᱹ ᱠᱚ ᱢᱮᱱᱟ᱾ ᱟᱫᱚ 12 ᱢᱟᱥ ᱨᱮ 12ᱴᱤ, ᱚᱱᱟ ᱥᱟᱶᱛᱮ 13ᱴᱤ ᱠᱟᱛᱷᱟᱡ ᱫᱚ ᱚᱱᱟ ᱫᱚ ᱪᱟᱸᱫᱚ ᱞᱮᱠᱷᱟᱛᱮ ᱚᱱᱟ ᱦᱩᱭᱩᱜ ᱜᱮᱭᱟ᱾ ᱱᱚᱣᱟ ᱵᱟᱝᱞᱟ ᱠᱟᱛᱷᱟ ᱠᱟᱱ ᱨᱮᱦᱚᱸ, ᱢᱮᱱᱠᱷᱟᱱ ᱟᱹᱰᱤ ᱴᱷᱤᱠ ᱡᱚᱛᱷᱟᱛ ᱠᱟᱱ ᱜᱮᱭᱟ᱾ ᱵᱟᱝᱞᱟ ᱨᱮᱫᱚ ᱢᱤᱫ ᱪᱟᱸᱫᱚ, ᱚᱱᱟ ᱫᱚ ᱢᱚᱞᱢᱟᱥ ᱤᱭᱟᱹᱛᱮ ᱞᱮᱠᱷᱟ ᱵᱟᱦᱨᱮᱜᱼᱟ᱾ ᱥᱟᱱᱛᱟᱲᱟᱜ ᱦᱚᱸ ᱚᱱᱠᱟᱜᱮ ᱵᱟᱹᱲᱭᱟᱹ ᱡᱷᱮᱸᱴ ᱢᱮᱱᱛᱮ ᱛᱟᱦᱮᱸ ᱟᱠᱟᱱᱟ, ᱡᱟᱦᱟᱸ ᱫᱚ ᱞᱮᱠᱷᱟ ᱵᱟᱦᱨᱮᱜᱼᱟ᱾ ᱟᱫᱚ ᱮᱱᱛᱮ ᱨᱮᱦᱚᱸ 12 ᱪᱟᱸᱫᱚ ᱫᱚ ᱛᱟᱦᱮᱱ ᱠᱟᱱ ᱜᱮᱭᱟ, ᱥᱮ ᱥᱚᱢᱚᱭ ᱨᱮᱫᱚ 13 ᱦᱚᱸ ᱪᱟᱸᱫᱚ ᱦᱩᱭᱩᱜ ᱠᱟᱱ ᱜᱮᱭᱟ, ᱚᱱᱟᱨᱮ ᱢᱤᱫᱴᱟᱝ ᱮ ᱵᱷᱮᱜᱟᱨᱚᱜ ᱠᱟᱱᱟ᱾ ᱟᱨ ᱚᱱᱠᱟ ᱠᱟᱛᱮ ᱵᱚᱸᱜᱟ ᱵᱩᱨᱩ ᱠᱚᱦᱚᱸ ᱚᱱᱠᱟ ᱜᱮ ᱦᱩᱭᱩᱜ ᱠᱟᱱᱟ᱾ ᱟᱫᱚ ᱡᱟᱦᱟᱸ ᱜᱮ ᱦᱩᱭᱩᱜ, ᱟᱵᱚᱨᱮᱱ ᱵᱚᱸᱜᱟ ᱠᱚᱦᱚᱸ ᱢᱮᱱ ᱜᱟᱱᱚᱜᱚᱜᱼᱟ, ᱚᱱᱠᱟ ᱜᱮ 12 ᱥᱮ 13 ᱜᱚᱴᱟᱝ ᱫᱚᱠᱚ ᱛᱟᱦᱮᱸ ᱟᱠᱟᱱ ᱜᱮᱭᱟ᱾ ᱩᱱᱠᱩ ᱠᱚᱜᱮ ᱟᱵᱚ ᱵᱮᱥ ᱛᱮᱵᱚᱱ ᱥᱮᱵᱟ ᱠᱚᱣᱟ᱾ ᱟᱨ ᱩᱱᱠᱩᱣᱟᱜ ᱫᱟᱲᱮ ᱟᱹᱥᱤᱥ ᱵᱷᱚᱨ ᱟᱵᱚ ᱥᱟᱱᱟᱢ ᱠᱚᱵᱚᱱ ᱦᱟᱛᱟᱣ ᱢᱟ᱾ ᱮᱱᱠᱷᱟᱱ ᱫᱚ ᱱᱚᱜᱼᱚᱭ ᱢᱟᱱᱮ ᱩᱱᱟᱹᱜ ᱫᱤᱱ ᱢᱟᱲᱟᱝ ᱠᱟᱛᱷᱟᱧ ᱢᱮᱱ ᱜᱟᱱᱚᱜᱚᱜᱼᱟ ᱡᱮ ᱦᱟᱱᱮ ᱤᱥᱟ ᱯᱩᱨᱵᱚ 6000, 7000 ᱢᱟᱲᱟᱝ ᱟᱨ ᱱᱤᱛᱚᱜ ᱱᱚᱜᱼᱚᱭ 2000, ᱢᱮᱱ ᱜᱟᱱᱚᱜᱚᱜᱼᱟ 8-9,000 ᱥᱮᱨᱢᱟ ᱠᱚᱨᱮ ᱠᱷᱚᱱ ᱵᱚᱱ ᱛᱟᱦᱮᱸ ᱟᱹᱜᱩ ᱟᱠᱟᱱᱟ᱾ ᱟᱹᱰᱤᱜᱟᱱ ᱯᱤᱲᱦᱤ ᱯᱟᱨᱚᱢ ᱟᱠᱟᱱᱟ᱾ ᱚᱱᱠᱟ ᱞᱮᱠᱟᱛᱮ ᱮᱱᱛᱮ ᱨᱮᱦᱚᱸ ᱱᱤᱛᱚᱜ ᱫᱷᱟᱹᱵᱤᱡ ᱟᱵᱚ ᱥᱟᱱᱛᱟᱲ ᱨᱮ ᱥᱟᱱᱛᱟᱲ ᱵᱚᱸᱜᱟ ᱠᱚ ᱦᱟᱱᱛᱮ ᱱᱟᱛᱮ ᱠᱚ ᱥᱮᱵᱟᱜ ᱠᱟᱱᱟ ᱥᱮ ᱠᱚᱢ ᱵᱮᱥᱤ ᱠᱚ ᱥᱮᱵᱟᱜ ᱠᱟᱱᱟ᱾ ᱩᱱᱠᱩ ᱠᱚᱦᱚᱸ ᱡᱚᱛᱚ ᱢᱤᱫ ᱞᱮᱠᱟ ᱥᱮᱵᱟ ᱠᱚ ᱠᱷᱟᱱ ᱚᱱᱟ ᱟᱹᱰᱤ ᱱᱟᱯᱟᱭᱚᱜᱼᱟ᱾ ᱚᱱᱟ ᱞᱮᱠᱟᱛᱮ ᱟᱯᱱᱟᱨᱟᱜ ᱵᱩᱡᱷᱟᱹᱣ ᱛᱮ ᱡᱟᱜᱮ ᱦᱩᱭ ᱟᱠᱟᱱ, ᱚᱱᱟ ᱞᱮᱠᱟᱛᱮ ᱥᱟᱱᱛᱟᱲ ᱨᱤᱱ ᱩᱱᱠᱩ 12 ᱥᱮ 13 ᱜᱚᱴᱟᱝ ᱡᱟᱦᱟᱸᱭ ᱵᱚᱸᱜᱟ ᱠᱚ, ᱩᱱᱠᱩ ᱠᱚᱵᱚᱱ ᱵᱟᱰᱟᱭ ᱞᱮᱠᱚ ᱜᱮ᱾ ᱢᱟᱲᱟᱝ ᱨᱮᱫᱚ ᱥᱟᱱᱛᱟᱲ ᱨᱤᱱ ᱵᱚᱸᱜᱟ ᱦᱤᱥᱟᱹᱵ ᱛᱮᱫᱚ ᱢᱟᱨᱟᱝ ᱵᱩᱨᱩᱧ ᱢᱮᱛᱟᱭ ᱠᱟᱱᱟ᱾ ᱢᱟᱨᱟᱝ ᱵᱩᱨᱩ ᱫᱚ ᱡᱚᱛᱚ ᱠᱷᱚᱱᱮ ᱢᱟᱨᱟᱝᱟ᱾ ᱟᱨ ᱩᱱᱤ ᱢᱟᱨᱟᱝ ᱵᱩᱨᱩ ᱫᱚ ᱚᱠᱚᱭ ᱠᱚᱫᱚ ᱠᱚ ᱢᱮᱱᱟᱠᱚ ᱥᱮᱬᱟ ᱵᱩᱨᱩ ᱥᱮ ᱩᱥᱩᱞ ᱵᱩᱨᱩ, ᱦᱮᱢᱟᱞ ᱵᱩᱨᱩ, ᱩᱱᱤ ᱦᱚᱸᱭ ᱠᱟᱱ ᱜᱮᱭᱟ᱾ ᱟᱨ ᱩᱱᱤ ᱠᱷᱚᱱ ᱦᱚᱸ ᱢᱟᱨᱟᱝ ᱱᱚᱣᱟ ᱫᱷᱩᱲᱤ ᱫᱷᱟᱹᱨᱛᱤ ᱠᱟᱱᱟ᱾ ᱟᱨ ᱱᱚᱣᱟ ᱫᱷᱩᱲᱤ ᱫᱷᱟᱹᱨᱛᱤ ᱠᱷᱚᱱ ᱢᱟᱨᱟᱝ ᱥᱤᱧ ᱪᱟᱸᱫᱚ ᱠᱟᱱᱟᱭ᱾ ᱚᱱᱟ ᱢᱮᱱᱛᱮ ᱩᱱᱤ ᱥᱤᱧ ᱪᱟᱸᱫᱚ ᱜᱮ ᱢᱟᱨᱟᱝ ᱵᱩᱨᱩ ᱫᱚᱭ ᱦᱩᱭᱩᱜᱼᱟ᱾ ᱟᱨ ᱩᱱᱤᱭᱟᱜ, ᱢᱟᱱᱮ ᱩᱱᱤ ᱦᱚᱯᱚᱱ ᱥᱮ ᱦᱚᱯᱚᱱ ᱮᱨᱟ ᱜᱮ ᱢᱮᱱ ᱜᱟᱱᱚᱜᱚᱜᱼᱟ ᱱᱚᱣᱟ ᱫᱷᱩᱲᱤ ᱫᱷᱟᱹᱨᱛᱤ ᱥᱮ ᱡᱟᱜᱮ ᱢᱟᱱᱮ ᱜᱨᱚᱦᱚ ᱠᱚ ᱢᱮᱱᱟᱜ ᱠᱚ ᱥᱮ ᱩᱯᱜᱨᱚᱦᱚ ᱠᱚ ᱢᱮᱱᱟᱜ ᱠᱚ, ᱩᱱᱤ ᱨᱤᱱ ᱦᱚᱯᱚᱱ ᱠᱟᱱᱟ ᱠᱚ᱾ ᱟᱨ ᱚᱱᱟ ᱞᱮᱠᱟᱛᱮ ᱮᱱᱠᱷᱟᱱ ᱩᱱᱤᱭᱟᱜ ᱵᱮᱲᱦᱟᱭ ᱛᱮᱜᱮ ᱩᱱᱠᱩ ᱱᱚᱣᱟ ᱫᱷᱩᱲᱤ ᱫᱷᱟᱹᱨᱛᱤ ᱥᱮ ᱮᱴᱟᱜ ᱜᱨᱚᱦᱚ ᱠᱚ, ᱩᱱᱠᱩ ᱠᱚᱠᱚ ᱩᱱᱤ ᱵᱮᱲᱦᱟᱭ ᱛᱮᱠᱚ ᱟᱹᱪᱩᱨᱚᱜ ᱠᱟᱱᱟ ᱠᱚ᱾ ᱚᱱᱠᱟ ᱞᱮᱠᱟᱜᱮ ᱱᱩᱭ ᱫᱷᱩᱲᱤ ᱫᱷᱟᱹᱨᱛᱤ ᱨᱤᱱ ᱦᱚᱯᱚᱱ ᱡᱟᱦᱟᱸ ᱞᱮᱠᱟ ᱧᱤᱫᱟᱹ ᱪᱟᱸᱫᱚ ᱢᱮᱱᱟᱭᱟ, ᱩᱱᱤ ᱦᱚᱸ ᱩᱱᱤ ᱵᱮᱲᱦᱟᱭ ᱛᱮ ᱟᱹᱪᱩᱨᱚᱜ ᱠᱟᱱᱟᱭ᱾ ᱚᱱᱟᱛᱮ ᱩᱱᱤ ᱦᱚᱸ ᱢᱟᱱᱮ ᱱᱚᱣᱟ ᱛᱚᱸᱜᱮ ᱨᱮᱜᱮᱭ ᱛᱟᱦᱮᱸ ᱟᱠᱟᱱᱟ᱾ ᱟᱨ ᱟᱵᱚᱣᱟᱜ ᱦᱟᱯᱲᱟᱢ ᱠᱚᱣᱟᱜ ᱵᱤᱱᱛᱤ ᱨᱮ ᱚᱠᱟ ᱠᱚᱨᱮ ᱫᱚ ᱢᱟᱨᱟᱝ ᱵᱩᱨᱩ, ᱚᱠᱟ ᱠᱚᱨᱮ ᱫᱚ ᱩᱱᱤᱜᱮ ᱞᱤᱴᱟᱹ ᱵᱚᱱ ᱢᱮᱛᱟᱭ ᱠᱟᱱᱟ᱾ ᱢᱮᱱᱠᱷᱟᱱ ᱡᱟᱦᱟᱸ ᱞᱮᱠᱟ ᱱᱚᱰᱮ ᱚᱱᱟ ᱥᱤᱨᱡᱚᱱ ᱨᱮᱱᱟᱜ ᱠᱟᱛᱷᱟ ᱥᱮ ᱫᱟᱲᱮ ᱨᱮᱱᱟᱜ ᱠᱟᱛᱷᱟ, ᱚᱱᱟ ᱞᱮᱠᱟ ᱛᱮᱫᱚ ᱢᱟᱨᱟᱝ ᱨᱮᱫᱚ ᱩᱱᱤ ᱢᱟᱨᱟᱝ ᱵᱩᱨᱩ ᱥᱤᱧ ᱪᱟᱸᱫᱚ ᱠᱟᱱᱟᱭ, ᱟᱨ ᱞᱤᱴᱟᱹ ᱫᱚ ᱦᱩᱰᱤᱧ ᱥᱮ ᱞᱤᱴᱟᱹ ᱜᱚᱸᱥᱟᱭ ᱢᱮᱱ ᱞᱮᱠᱷᱟᱱ ᱫᱚ ᱢᱮᱱ ᱜᱟᱱᱚᱜᱚᱜᱼᱟ ᱧᱤᱫᱟᱹ ᱪᱟᱸᱫᱚ᱾ ᱟᱨ ᱛᱟᱞᱟᱨᱮ ᱛᱟᱦᱮᱸᱭᱮᱱᱟᱭ ᱚᱠᱚᱭ? ᱡᱟᱦᱮᱨ ᱟᱭᱳ ᱥᱮ ᱡᱟᱦᱮᱨ ᱮᱨᱟ, ᱡᱟᱦᱟᱸᱭ ᱫᱚ ᱫᱷᱩᱲᱤ ᱫᱷᱟᱹᱨᱛᱤ ᱦᱚᱸᱵᱚᱱ ᱢᱮᱱ ᱠᱮᱭᱟ᱾ ᱱᱚᱝᱠᱟ ᱞᱮᱠᱟᱛᱮ ᱱᱚᱣᱟ ᱢᱟᱱᱮ ᱟᱥᱚᱲ ᱢᱩᱲ ᱵᱚᱸᱜᱟ ᱱᱩᱠᱩ ᱯᱮᱭᱟ, ᱟᱨ ᱤᱱᱟᱹ ᱯᱚᱨᱮ ᱫᱚ ᱢᱚᱬᱮ ᱠᱚ ᱛᱩᱨᱩᱭ ᱠᱚ᱾ ᱟᱫᱚ ᱢᱟᱨᱟᱝ ᱵᱩᱨᱩ ᱥᱤᱧ ᱪᱟᱸᱫᱚ ᱫᱚ ᱚᱱᱠᱟ ᱫᱚ ᱥᱮᱸᱜᱮᱞ ᱰᱮᱸᱵᱟᱜ ᱠᱟᱱᱮ ᱥᱮ ᱟᱨᱟᱜ ᱜᱮ ᱧᱮᱞᱚᱜ, ᱢᱮᱱᱠᱷᱟᱱ ᱡᱚᱠᱷᱚᱱ ᱩᱱᱤ ᱥᱤᱛᱩᱝ ᱛᱮ ᱟᱵᱚ ᱥᱩᱨ ᱮ ᱦᱤᱡᱩᱜᱼᱟ, ᱩᱱᱫᱚ ᱯᱩᱸᱰ ᱜᱮᱭ ᱧᱮᱞᱚᱜᱼᱟ᱾ ᱟᱨ ᱯᱩᱸᱰ ᱧᱮᱞᱚᱜ ᱠᱷᱟᱹᱛᱤᱨ ᱩᱱᱤ ᱞᱟᱹᱜᱤᱫ ᱛᱮᱫᱚ ᱱᱚᱣᱟ ᱫᱟᱲᱮ ᱫᱚ ᱯᱩᱸᱰ ᱥᱤᱢ ᱜᱮᱠᱚ ᱮᱢᱟᱭᱟ᱾ ᱥᱮ ᱚᱱᱠᱟ ᱜᱮ ᱟᱨᱦᱚᱸ ᱢᱮᱱ ᱜᱟᱱᱚᱜᱚᱜᱼᱟ ᱯᱩᱸᱰ ᱥᱟᱺᱰᱤ, ᱯᱩᱸᱰ ᱵᱚᱫᱟ, ᱟᱨ ᱵᱟᱝ ᱯᱩᱸᱰ ᱢᱟᱱᱮ ᱰᱟᱝᱨᱟ ᱥᱮ ᱫᱟᱢᱠᱚᱢ, ᱱᱩᱠᱩ ᱠᱚᱠᱚ ᱥᱮᱬᱟ ᱫᱟᱲᱮ ᱦᱤᱥᱟᱹᱵ ᱛᱮᱠᱚ ᱮᱢᱟᱭ ᱠᱟᱱ ᱛᱟᱵᱚᱱᱟ᱾ ᱱᱚᱝᱠᱟ ᱜᱮ ᱟᱵᱚᱭᱤᱡ ᱫᱚᱥᱟᱨ ᱵᱚᱸᱜᱟ, ᱡᱟᱦᱟᱸᱭ ᱫᱚ ᱟᱵᱚ ᱫᱷᱟᱹᱨᱛᱤ ᱦᱚᱸᱵᱚᱱ ᱢᱮᱛᱟᱭ ᱠᱟᱱᱟ, ᱩᱱᱤ ᱫᱚ ᱡᱟᱦᱮᱨ ᱟᱭᱳ ᱥᱮ ᱡᱟᱦᱮᱨ ᱮᱨᱟ᱾ ᱱᱚᱝᱠᱟ ᱞᱮᱠᱟᱛᱮ ᱩᱱᱤ ᱡᱟᱦᱮᱨ ᱟᱭᱳ ᱥᱮ ᱡᱟᱦᱮᱨ ᱮᱨᱟ ᱫᱚ ᱱᱚᱣᱟ ᱫᱷᱩᱲᱤ ᱫᱷᱟᱹᱨᱛᱤ ᱜᱮ ᱠᱟᱱᱟᱭ᱾ ᱟᱨ ᱩᱱᱤ ᱫᱚ ᱥᱤᱧ ᱪᱟᱸᱫᱚ ᱦᱚᱯᱚᱱ ᱥᱮ ᱦᱚᱯᱚᱱ ᱮᱨᱟ ᱜᱮ ᱠᱟᱱᱟᱭ᱾ ᱚᱱᱟ ᱞᱮᱠᱟᱛᱮ ᱩᱱᱤ ᱥᱤᱧ ᱪᱟᱸᱫᱚᱭᱤᱡ ᱦᱚᱯᱚᱱ ᱥᱮ ᱦᱚᱯᱚᱱ ᱮᱨᱟ ᱦᱤᱥᱟᱹᱵ ᱛᱮ ᱩᱱᱤ ᱫᱚ ᱱᱚᱣᱟ ᱫᱷᱩᱲᱤ ᱫᱷᱟᱹᱨᱛᱤ ᱨᱮ ᱟᱵᱚ ᱦᱚᱸ ᱮᱸᱜᱟᱛ ᱞᱮᱠᱟᱛᱮ ᱥᱮᱯᱮᱧ ᱟᱠᱟᱫ ᱵᱚᱱ᱾ ᱚᱱᱟ ᱢᱮᱱᱛᱮ ᱩᱱᱤ ᱫᱚ ᱱᱚᱣᱟ ᱫᱷᱩᱲᱤ ᱫᱷᱟᱹᱨᱛᱤ ᱱᱚᱣᱟ ᱜᱚᱴᱟ ᱵᱟᱭ ᱢᱤᱫᱼᱟ, ᱵᱟᱨᱚ ᱵᱚᱨᱚᱱᱟ, ᱚᱠᱟ ᱨᱮᱫᱚ ᱯᱩᱸᱰ, ᱚᱠᱟ ᱨᱮᱫᱚ ᱦᱮᱸᱫᱮ, ᱚᱠᱟ ᱨᱮᱫᱚ ᱥᱟᱥᱟᱝ, ᱚᱠᱟ ᱨᱮᱫᱚ ᱡᱷᱤᱸᱜᱟᱹ, ᱱᱚᱝᱠᱟ ᱞᱮᱠᱟ ᱟᱹᱰᱤ ᱜᱮ ᱥᱟᱹᱨᱤ ᱜᱮ ᱵᱟᱨᱚ ᱵᱚᱨᱚᱱᱟ᱾ ᱤᱧ ᱜᱮ ᱢᱤᱫ ᱫᱷᱟᱣ ᱡᱚᱠᱷᱚᱱ 2011 ᱢᱩᱪᱟᱹᱫ ᱥᱮᱱ ᱡᱚᱠᱷᱚᱱ ᱪᱮᱱᱱᱟᱭ ᱠᱷᱚᱱ ᱠᱳᱞᱠᱟᱛᱟ ᱦᱚᱣᱟᱭ ᱡᱟᱦᱟᱡᱽ ᱛᱮ ᱦᱤᱡᱩᱜ ᱦᱩᱭᱩᱜ ᱠᱟᱱ ᱛᱟᱦᱮᱸᱫ᱾ ᱟᱫᱚ ᱴᱷᱤᱠ 2 ᱵᱟᱡᱟ ᱦᱟᱸᱰᱮ ᱫᱮᱡ ᱦᱩᱭᱟ, ᱫᱚᱨᱭᱟ ᱯᱟᱨᱚᱢ ᱠᱟᱛᱮ ᱡᱚᱠᱷᱚᱱ ᱵᱷᱩᱵᱽᱱᱮᱥᱚᱨ ᱢᱟᱲᱟᱝ ᱵᱤᱥᱟᱠᱷᱟᱯᱴᱱᱚᱢ ᱠᱚᱭ ᱥᱮᱴᱮᱨ ᱠᱮᱜᱼᱟ, ᱮᱱᱠᱷᱟᱱ ᱫᱚᱨᱭᱟ ᱫᱷᱟᱨᱮ ᱠᱚ ᱧᱮᱞᱚᱜ ᱠᱟᱱ ᱛᱟᱦᱮᱸᱫ, ᱴᱟᱺᱰᱤ ᱠᱚ ᱧᱮᱞᱚᱜ ᱠᱟᱱ ᱛᱟᱦᱮᱸᱫ᱾ ᱟᱫᱚ ᱚᱱᱠᱟ ᱜᱮ ᱪᱮᱛᱟᱱ ᱠᱷᱚᱱ ᱦᱚᱸ ᱵᱟᱨᱚ ᱵᱚᱨᱚᱱ ᱜᱮ ᱧᱮᱞᱚᱜ ᱠᱟᱱ ᱛᱟᱦᱮᱸᱫ᱾ ᱚᱱᱟᱛᱮ ᱥᱟᱹᱨᱤ ᱠᱟᱛᱷᱟ ᱡᱮ ᱱᱚᱣᱟ ᱫᱷᱩᱲᱤ ᱫᱷᱟᱹᱨᱛᱤ ᱫᱚ ᱵᱟᱨᱚ ᱵᱚᱨᱚᱱᱟ, ᱟᱨ ᱚᱱᱟ ᱵᱟᱨᱚ ᱵᱚᱨᱚᱱ ᱠᱷᱟᱹᱛᱤᱨ ᱛᱮ ᱮᱱᱠᱷᱟᱱ ᱫᱚ ᱟᱵᱚᱨᱮᱱ ᱦᱟᱯᱲᱟᱢ ᱫᱚ ᱚᱱᱟ ᱛᱮᱜᱮ ᱵᱟᱨᱚ ᱵᱚᱨᱚᱱ ᱥᱮ ᱦᱮᱲᱟᱜ ᱠᱟᱞᱚᱴ ᱠᱚ ᱫᱟᱲᱮ ᱦᱤᱥᱟᱹᱵ ᱛᱮᱫᱚ ᱠᱚ ᱮᱢ ᱟᱹᱜᱩ ᱟᱠᱟᱫᱮᱭᱟ᱾ ᱚᱱᱠᱟᱜᱮ ᱢᱮᱨᱚᱢ ᱨᱮᱫᱚ ᱜᱩᱞᱤ ᱯᱟᱹᱴᱷᱤ ᱟᱨ ᱵᱩᱰᱷᱤ ᱜᱟᱹᱭ ᱚᱠᱚᱭ ᱠᱚᱫᱚ ᱠᱚ ᱢᱮᱱᱟ ᱥᱮᱬᱟ ᱫᱟᱲᱮ ᱨᱮᱫᱚ, ᱢᱮᱱᱠᱷᱟᱱ ᱜᱟᱹᱭ ᱵᱟᱝ ᱮᱢ ᱠᱟᱛᱮ ᱯᱮᱴᱷᱟᱲ ᱮᱢ ᱫᱚᱨᱠᱟᱨ ᱠᱟᱱᱟ, ᱠᱟᱹᱴᱤᱡ ᱢᱤᱦᱩ ᱮᱢ ᱫᱚᱨᱠᱟᱨ ᱠᱟᱱᱟ᱾ ᱱᱚᱝᱠᱟ ᱞᱮᱠᱟᱛᱮ ᱩᱱᱤ ᱦᱚᱸ ᱡᱚᱛᱚ ᱡᱚᱦᱚᱜ ᱜᱮ ᱠᱟᱛᱷᱟᱡ ᱫᱚ ᱱᱩᱭ ᱫᱚᱭ ᱥᱮᱵᱟᱜᱼᱟ᱾ ᱤᱱᱟᱹ ᱯᱚᱨᱮ ᱞᱤᱴᱟᱹ ᱜᱚᱸᱥᱟᱭ, ᱟᱹᱰᱤ ᱦᱚᱲ ᱱᱩᱭ ᱫᱚ ᱦᱟᱹᱱᱤ ᱢᱟᱨᱟᱝ ᱵᱩᱨᱩ ᱨᱮᱜᱮ ᱵᱚᱱ ᱞᱮᱠᱷᱟᱭ ᱠᱟᱱᱟ, ᱢᱮᱱᱠᱷᱟᱱ ᱞᱤᱴᱟᱹ ᱜᱚᱸᱥᱟᱭ ᱦᱚᱸ ᱵᱷᱮᱜᱟᱨ ᱛᱮ ᱩᱱᱤ ᱫᱚ ᱧᱟᱢ ᱫᱚᱨᱠᱟᱨ ᱠᱟᱱᱟ᱾ ᱟᱨ ᱡᱟᱦᱟᱸ ᱫᱚ ᱧᱤᱫᱟᱹ ᱪᱟᱸᱫᱚ ᱠᱟᱱᱟᱭ, ᱟᱨ ᱩᱱᱤ ᱦᱚᱸ ᱠᱟᱛᱷᱟ ᱨᱮᱫᱚ ᱱᱚᱣᱟ ᱫᱷᱟᱹᱨᱛᱤ ᱨᱤᱱᱤᱡ ᱠᱮᱪᱟᱜ ᱠᱟᱱᱟᱭ ᱥᱮ ᱦᱟᱹᱱᱤ ᱥᱤᱧ ᱪᱟᱸᱫᱚᱭᱤᱡ ᱢᱮᱱ ᱜᱟᱱᱚᱜᱚᱜᱼᱟ, ᱜᱚᱲᱚᱢ ᱛᱮᱫ ᱠᱟᱱᱟᱭ᱾ ᱚᱱᱟ ᱞᱮᱠᱟᱛᱮ ᱮᱱᱠᱷᱟᱱ ᱩᱱᱤ ᱦᱚᱸ ᱥᱤᱧ ᱪᱟᱸᱫᱚᱣᱟᱜ ᱛᱟᱨᱟᱥ ᱛᱮᱭ ᱛᱟᱨᱟᱥᱚᱜᱼᱟ, ᱡᱟᱦᱟᱸ ᱠᱷᱟᱹᱛᱤᱨ ᱛᱮ ᱩᱱᱤ ᱦᱚᱸ ᱯᱩᱸᱰ ᱜᱮᱭ ᱧᱮᱞᱚᱜᱼᱟ᱾ ᱟᱨ ᱟᱨᱟᱜ ᱵᱮᱲᱟ ᱫᱚ ᱟᱨᱟᱜ ᱦᱚᱸᱭ ᱧᱮᱞᱚᱜᱚᱜᱼᱟ᱾ ᱚᱱᱟᱛᱮ ᱩᱱᱤ ᱫᱟᱲᱮ ᱫᱚ ᱯᱩᱸᱰ ᱟᱨ ᱟᱨᱟᱜ ᱡᱟᱦᱟᱸᱭ ᱜᱮ ᱵᱟᱱᱟᱨ ᱜᱮᱠᱤᱱ ᱦᱩᱭ ᱫᱟᱲᱮᱭᱟᱜᱼᱟ᱾ ᱚᱱᱠᱟᱜᱮ ᱵᱚᱫᱟ ᱦᱚᱸᱭ ᱦᱩᱭ ᱫᱟᱲᱮᱭᱟᱜᱼᱟ᱾ ᱟᱨ ᱢᱟᱨᱟᱝ ᱫᱟᱲᱮ ᱦᱤᱥᱟᱹᱵ ᱞᱮᱠᱷᱟᱱ ᱫᱚ ᱩᱱᱤ ᱦᱚᱸ ᱚᱱᱠᱟᱜᱮ ᱫᱟᱢᱠᱚᱢᱮ ᱦᱩᱭ ᱫᱟᱲᱮᱭᱟᱜᱼᱟ᱾ ᱟᱹᱰᱤ ᱦᱚᱲ ᱫᱚ ᱢᱮᱱᱟᱠᱚ ᱡᱮ ᱩᱱᱤᱜᱮ ᱞᱤᱴᱟᱹ, ᱩᱱᱤᱜᱮ ᱢᱟᱨᱟᱝ ᱵᱩᱨᱩ, ᱢᱮᱱᱠᱷᱟᱱ ᱫᱚ ᱱᱚᱰᱮ ᱱᱩᱠᱩᱣᱟᱜ ᱫᱟᱲᱮ ᱞᱮᱠᱟᱛᱮ ᱥᱮ ᱥᱤᱨᱡᱚᱱ ᱞᱮᱠᱟᱛᱮ ᱡᱩᱫᱤ ᱵᱚᱱ ᱢᱮᱱᱟ, ᱟᱵᱚᱨᱮᱱ ᱦᱟᱯᱲᱟᱢ ᱠᱚᱫᱚ ᱴᱷᱤᱠ ᱜᱮᱠᱚ ᱧᱩᱢ ᱦᱚᱴᱚ ᱟᱠᱟᱫ ᱠᱚᱣᱟ ᱟᱨ ᱠᱚ ᱥᱮᱵᱟ ᱫᱮᱵᱟ ᱟᱹᱜᱩ ᱟᱠᱟᱫ ᱠᱚᱣᱟ᱾ ᱚᱱᱟ ᱞᱮᱠᱟᱛᱮ ᱱᱚᱜᱼᱚᱭ ᱦᱟᱱᱛᱮ ᱱᱟᱛᱮ ᱟᱠᱟᱱ ᱨᱮᱦᱚᱸ ᱚᱱᱟ ᱠᱚ ᱥᱚᱡᱷᱮ ᱞᱟᱹᱠᱛᱤᱜ ᱠᱟᱱᱟ᱾ ᱤᱱᱟᱹ ᱯᱚᱨᱮ ᱱᱚᱜᱼᱚᱭ ᱟᱵᱚᱨᱮᱱ ᱡᱟᱦᱟᱸᱭ ᱡᱟᱦᱮᱨ ᱵᱚᱸᱜᱟ ᱥᱟᱱᱛᱟᱲ, ᱩᱱᱠᱩ ᱠᱚ ᱵᱷᱤᱛᱨᱤ ᱨᱮᱫᱚ ᱯᱩᱱᱟᱜ ᱴᱷᱟᱶ ᱨᱮᱫᱚ ᱢᱚᱬᱮ ᱠᱚ ᱛᱩᱨᱩᱭ ᱠᱚᱠᱚ ᱛᱟᱦᱮᱱ ᱠᱟᱱᱟ᱾ ᱢᱚᱬᱮ ᱠᱚ ᱛᱩᱨᱩᱭ ᱠᱚ ᱚᱠᱚᱭ, ᱩᱱᱤ ᱫᱚ ᱱᱟᱦᱟᱜ ᱢᱤᱫᱴᱟᱝ ᱵᱚᱸᱜᱟ ᱨᱮᱜᱮᱭ ᱞᱮᱠᱷᱟᱜ ᱠᱟᱱᱟ᱾ ᱢᱮᱱᱠᱷᱟᱱ ᱫᱚ ᱩᱱᱠᱩ ᱧᱩᱢ ᱞᱮᱠᱟ ᱛᱮᱫᱚ ᱢᱚᱬᱮ ᱠᱚ ᱛᱩᱨᱩᱭ ᱠᱚ, ᱥᱟᱹᱨᱤ ᱨᱮᱫᱚ ᱢᱚᱬᱮ ᱠᱚᱫᱚ ᱢᱚᱬᱮ ᱵᱚᱭᱦᱟ ᱜᱮ ᱢᱮᱱ ᱜᱟᱱᱚᱜᱚᱜᱼᱟ, ᱛᱩᱨᱩᱭ ᱠᱚᱫᱚ ᱛᱩᱨᱩᱭ ᱧᱟᱛᱭᱟ ᱜᱮᱠᱚ ᱛᱟᱦᱮᱸ ᱟᱠᱟᱱ ᱞᱮᱠᱟ᱾ ᱚᱱᱟᱛᱮ ᱢᱚᱬᱮ ᱠᱚ ᱨᱮᱫᱚ ᱚᱠᱚᱭ ᱠᱚ ᱩᱱᱤ ᱪᱷᱤᱛᱤ ᱥᱮ ᱚᱠᱚᱭ ᱫᱚ ᱚᱛ ᱥᱮᱨᱢᱟ ᱡᱟᱦᱟᱸ ᱨᱮ ᱢᱮᱥᱟ ᱟᱠᱟᱱ ᱚᱱᱟ ᱴᱷᱟᱶ, ᱡᱟᱦᱟᱸ ᱠᱷᱟᱹᱛᱤᱨ ᱛᱮ ᱥᱤᱧ ᱧᱤᱫᱟᱹ ᱦᱩᱭᱩᱜ ᱠᱟᱱ, ᱤᱱᱟᱹ ᱛᱟᱭᱚᱢ ᱫᱚ ᱥᱮᱨᱢᱟ ᱡᱟᱦᱟᱸ ᱨᱮᱫᱚ ᱱᱩᱠᱩ ᱡᱚᱛᱚ ᱠᱚ ᱚᱸᱰᱮ ᱠᱚ ᱦᱩᱞᱟᱹᱝ ᱟᱹᱪᱩᱨᱚᱜ ᱠᱟᱱ, ᱚᱱᱟ ᱥᱟᱶᱛᱮ ᱟᱵᱚ ᱦᱚᱸᱵᱚᱱ ᱦᱩᱞᱟᱹᱝ ᱟᱹᱪᱩᱨᱚᱜ ᱠᱟᱱ, ᱥᱮᱨᱢᱟ ᱨᱮᱜᱮ ᱨᱤᱢᱤᱞ ᱥᱮ ᱮᱢᱟᱱ ᱛᱮᱭᱟᱜ ᱡᱚᱛᱚᱣᱟᱜ ᱜᱩᱰ ᱜᱩᱰ ᱟᱹᱪᱩᱨᱚᱜ ᱠᱟᱱ, ᱚᱱᱠᱟᱜᱮ ᱦᱚᱭ ᱥᱮᱸᱜᱮᱞ ᱫᱟᱜ ᱡᱟᱦᱟᱸ ᱫᱚ ᱟᱵᱚᱣᱟᱜ ᱦᱚᱲᱢᱚ ᱨᱮᱦᱚᱸ ᱩᱱᱠᱩ ᱫᱚᱠᱚ ᱛᱟᱦᱮᱸ ᱟᱠᱟᱱ ᱜᱮᱭᱟ᱾ ᱟᱨ ᱩᱱᱠᱩ ᱵᱮᱜᱚᱨ ᱟᱵᱚᱣᱟᱜ ᱡᱤᱭᱚᱱ ᱨᱮᱱᱟᱜ ᱥᱮ ᱡᱟᱦᱟᱸᱭ ᱡᱤᱵᱽᱼᱡᱤᱭᱟᱹᱞᱤ ᱠᱚᱣᱟᱜ ᱜᱮ ᱚᱥᱛᱤᱛᱛᱚ ᱵᱟᱹᱱᱩᱜ ᱟᱱᱟ᱾ ᱚᱱᱟ ᱢᱮᱱᱛᱮ ᱦᱚᱸ ᱢᱟᱱᱮ ᱱᱩᱠᱩ ᱢᱚᱬᱮ ᱜᱚᱴᱟᱝ ᱫᱚ ᱟᱵᱚ ᱞᱟᱹᱜᱤᱫ ᱛᱮ, ᱡᱚᱛᱚ ᱦᱚᱲ ᱞᱟᱹᱜᱤᱫ ᱛᱮᱜᱮ ᱢᱮᱱ ᱜᱟᱱᱚᱜᱚᱜᱼᱟ ᱡᱮ ᱱᱩᱠᱩ ᱫᱚᱠᱚ ᱵᱚᱸᱜᱟ ᱫᱟᱲᱮ ᱠᱟᱱᱟ᱾ ᱚᱱᱠᱟᱜᱮ ᱛᱩᱨᱩᱭ ᱠᱚᱨᱮ ᱦᱚᱸ ᱛᱩᱨᱩᱭ ᱨᱤᱛᱩ ᱛᱟᱦᱮᱸ ᱟᱠᱟᱱᱟ᱾ ᱩᱱᱠᱩ ᱛᱩᱨᱩᱭ ᱨᱤᱛᱩ ᱦᱚᱸ ᱚᱠᱛᱚ ᱡᱟᱹᱱᱤ ᱩᱱᱠᱩ ᱠᱚ ᱦᱤᱡᱩᱜ ᱟᱨ ᱥᱮᱱᱚᱜ ᱠᱟᱱᱟ ᱠᱚ᱾ ᱟᱠᱚ ᱞᱮᱠᱟᱛᱮ ᱟᱵᱚ ᱱᱚᱣᱟ ᱵᱷᱟᱨᱚᱛ ᱫᱤᱥᱚᱢ ᱨᱮᱫᱚ ᱟᱹᱰᱤ ᱢᱚᱡᱽ ᱜᱮ ᱛᱟᱦᱮᱸ ᱟᱠᱟᱱᱟ᱾ ᱟᱨ ᱵᱟᱵᱟᱨ ᱪᱟᱸᱫᱚ ᱨᱮᱱᱟᱜ ᱚᱱᱟ ᱨᱤᱛ ᱢᱤᱫ ᱠᱟᱛᱮ ᱜᱮ ᱚᱱᱟ ᱛᱩᱨᱩᱭ ᱜᱚᱴᱟᱝ ᱨᱤᱛᱩ ᱫᱚ ᱦᱩᱭ ᱟᱠᱟᱱᱟ᱾ ᱟᱨ ᱡᱟᱦᱟᱸ ᱨᱮᱫᱚ ᱯᱩᱭᱞᱩ ᱨᱮᱫᱚ ᱱᱤᱨᱚᱱ ᱨᱤᱛᱩ, ᱥᱤᱛᱩᱝ ᱨᱤᱛᱩ, ᱡᱟᱹᱯᱩᱫ ᱨᱤᱛᱩ, ᱦᱮᱢᱟᱞ ᱨᱤᱛᱩ, ᱥᱤᱥᱤᱨ ᱨᱤᱛᱩ ᱟᱨ ᱨᱟᱵᱟᱝ ᱨᱤᱛᱩ, ᱱᱚᱝᱠᱟ ᱞᱮᱠᱟᱛᱮ ᱱᱚᱣᱟ ᱛᱩᱨᱩᱭ ᱜᱚᱴᱟᱝ ᱨᱤᱛᱩ ᱟᱹᱪᱩᱨ ᱵᱤᱦᱩᱨ ᱪᱟᱞᱟᱜ ᱠᱟᱱᱟ, ᱦᱤᱡᱩᱜ ᱠᱟᱱᱟ᱾ ᱟᱨ ᱚᱱᱟ ᱨᱤᱛᱩ ᱞᱮᱠᱟ ᱛᱮᱜᱮ ᱟᱵᱚ ᱥᱟᱱᱛᱟᱲ ᱨᱮ ᱱᱚᱜᱼᱚᱭ ᱱᱟᱣᱟ ᱪᱟᱸᱫᱚ, ᱢᱟᱨᱮ ᱪᱟᱸᱫᱚ ᱥᱮ ᱱᱟᱣᱟ ᱥᱮᱨᱢᱟ, ᱢᱟᱨᱮ ᱥᱮᱨᱢᱟ, ᱠᱟᱛᱷᱟᱡ ᱫᱚ ᱱᱟᱣᱟ ᱥᱮᱨᱢᱟ ᱨᱮ ᱱᱟᱣᱟ ᱪᱟᱸᱫᱚ ᱦᱤᱥᱟᱹᱵ ᱛᱮ ᱨᱤᱛᱩ ᱞᱮᱠᱟᱛᱮ ᱱᱤᱨᱚᱱ ᱨᱤᱛᱩ ᱨᱮ ᱯᱷᱟᱹᱜᱩᱱ ᱵᱚᱸᱜᱟᱭ ᱯᱟᱲᱟᱜᱼᱟ᱾ ᱚᱱᱟ ᱦᱤᱥᱟᱹᱵ ᱛᱮ ᱚᱱᱟ ᱯᱷᱟᱹᱜᱩᱱ ᱵᱚᱸᱜᱟ ᱫᱚ ᱱᱟᱣᱟᱜᱼᱟ ᱟᱨ ᱱᱟᱣᱟ ᱫᱟᱨᱮ ᱥᱟᱠᱟᱢ ᱱᱟᱹᱲᱤ ᱡᱚᱛᱚᱣᱟᱜ ᱱᱟᱣᱟᱜᱼᱟ᱾ ᱟᱨ ᱟᱵᱚᱣᱟᱜ ᱥᱟᱱᱛᱟᱲ ᱥᱮᱨᱣᱟ ᱞᱮᱠᱟᱛᱮ ᱦᱟᱱᱮ ᱚᱠᱟ ᱟᱹᱛᱩ ᱪᱤᱭᱟᱹ ᱥᱟᱨ ᱥᱟᱹᱜᱩᱱ ᱥᱮ ᱡᱟᱦᱮᱨ ᱛᱷᱟᱯᱱᱟ, ᱚᱱᱟ ᱞᱮᱠᱟᱛᱮ ᱚᱱᱟ ᱠᱟᱹᱢᱤ ᱠᱚ ᱦᱩᱭᱩᱜᱼᱟ᱾ ᱚᱱᱟ ᱛᱮᱦᱚᱸ ᱱᱚᱣᱟ ᱱᱤᱨᱚᱱ ᱨᱤᱛᱩ ᱫᱚ ᱟᱹᱰᱤ ᱜᱮ ᱡᱚᱛᱷᱟᱛᱟ᱾ ᱚᱱᱠᱟᱜᱮ ᱥᱤᱛᱩᱝ ᱨᱤᱛᱩ ᱨᱮᱫᱚᱭ ᱥᱤᱛᱩᱝᱟ, ᱟᱨ ᱟᱵᱚ ᱥᱤᱛᱩᱝ ᱦᱚᱸ ᱫᱚᱨᱠᱟᱨ ᱠᱟᱱ ᱜᱮᱭᱟ᱾ ᱚᱱᱠᱟᱜᱮ ᱡᱟᱹᱯᱩᱫ ᱦᱚᱸ ᱫᱚᱨᱠᱟᱨ ᱪᱟᱥᱵᱟᱥ ᱞᱟᱹᱜᱤᱫ, ᱦᱮᱢᱟᱞ ᱦᱚᱸ ᱫᱚᱨᱠᱟᱨ ᱜᱮ, ᱥᱤᱥᱤᱨ ᱦᱚᱸ ᱫᱚᱨᱠᱟᱨ ᱜᱮ, ᱨᱟᱵᱟᱝ ᱦᱚᱸ ᱫᱚᱨᱠᱟᱨ ᱜᱮ᱾ ᱱᱩᱠᱩ ᱨᱤᱛᱩ ᱡᱩᱫᱤ ᱟᱠᱚᱛᱮ ᱵᱟᱝ ᱠᱚ ᱦᱮᱡ ᱥᱮᱱ ᱠᱚᱜᱼᱟ, ᱛᱟᱦᱚᱞᱮ ᱠᱷᱟᱱ ᱟᱵᱚ ᱞᱟᱹᱜᱤᱫ ᱟᱹᱰᱤ ᱜᱮ ᱦᱚᱭᱛᱳ ᱢᱩᱥᱠᱤᱞ ᱠᱚ ᱦᱩᱭ ᱠᱚᱜᱼᱟ᱾ ᱟᱨ ᱱᱚᱣᱟ ᱢᱚᱬᱮ ᱠᱚ ᱛᱩᱨᱩᱭ ᱠᱚ ᱞᱟᱹᱜᱤᱫ ᱛᱮᱫᱚ ᱟᱨᱟᱜ ᱥᱟᱺᱰᱤ, ᱟᱨ ᱤᱱᱟᱹ ᱠᱷᱚᱱ ᱥᱮᱬᱟ ᱨᱮᱫᱚ ᱵᱚᱫᱟ, ᱟᱨᱟᱜ ᱵᱚᱫᱟ, ᱟᱨ ᱫᱟᱢᱠᱚᱢ ᱠᱚ ᱞᱟᱜᱟᱜ ᱠᱟᱱᱟ᱾ ᱱᱚᱝᱠᱟ ᱞᱮᱠᱟᱛᱮ ᱟᱫᱚ ᱱᱚᱜᱼᱚᱭ ᱥᱮᱬᱟ ᱫᱟᱲᱮ ᱨᱮᱫᱚ ᱡᱚᱛᱚ ᱦᱚᱲ ᱫᱚ ᱥᱮᱬᱟ ᱩᱛᱟᱹᱨ ᱫᱚ ᱵᱟᱝ ᱠᱚ ᱮᱢᱟ ᱠᱚᱣᱟ, ᱵᱟᱨᱭᱟ ᱜᱮᱠᱚ ᱮᱢᱟ ᱠᱤᱱᱟ᱾ ᱚᱱᱟ ᱠᱷᱟᱹᱛᱤᱨ ᱛᱮ ᱠᱟᱹᱴᱤᱡ ᱠᱚᱫᱚ ᱱᱩᱠᱩ ᱡᱚᱛᱚ ᱠᱟᱹᱴᱤᱡ ᱛᱮᱜᱮ ᱠᱚ ᱵᱤᱫᱟᱹᱭᱮᱫ ᱠᱚ ᱛᱟᱵᱚᱱᱟ᱾ ᱤᱱᱟᱹ ᱛᱟᱭᱚᱢ ᱫᱚ ᱢᱚᱬᱮᱭᱟᱱᱟᱜ ᱴᱷᱟᱶ ᱨᱮᱫᱚ ᱫᱷᱚᱨᱚᱢ ᱜᱚᱨᱟᱢᱮ ᱛᱟᱦᱮᱱ ᱠᱟᱱᱟ, ᱡᱟᱦᱟᱸᱭ ᱫᱚ ᱟᱹᱛᱩ ᱯᱟᱴ ᱦᱚᱸᱵᱚᱱ ᱢᱮᱛᱟᱭ ᱠᱟᱱᱟ, ᱡᱟᱦᱟᱸ ᱫᱚ ᱟᱹᱛᱩ ᱥᱤᱢᱟᱹ ᱵᱷᱤᱛᱨᱤ ᱨᱮ ᱟᱹᱛᱩ ᱨᱮᱱᱟᱜ ᱡᱟᱦᱟᱸ ᱫᱟᱲᱮ, ᱚᱱᱟ ᱛᱟᱦᱮᱱ ᱠᱟᱱᱟ᱾ ᱟᱨ ᱩᱱᱤ ᱞᱟᱹᱜᱤᱫ ᱛᱮᱫᱚ ᱟᱨᱟᱜ ᱥᱟᱺᱰᱤ ᱥᱮ ᱟᱨᱟᱜ ᱥᱤᱢ ᱵᱚᱱ ᱮᱢᱟᱭ ᱠᱟᱱᱟ, ᱵᱚᱫᱟ ᱨᱮᱫᱚ ᱟᱨᱟᱜ ᱵᱚᱫᱟ, ᱟᱨ ᱥᱮᱬᱟ ᱩᱛᱟᱹᱨ ᱫᱟᱲᱮ ᱡᱩᱫᱤ ᱵᱚᱱ ᱮᱢ ᱫᱟᱲᱮᱭᱟᱠᱚ ᱠᱷᱟᱱ ᱢᱟ ᱫᱟᱢᱠᱚᱢ ᱦᱩᱭ ᱠᱚᱜᱼᱟᱭ᱾ ᱱᱚᱝᱠᱟ ᱜᱮ ᱤᱱᱟᱹ ᱛᱟᱭᱚᱢ ᱫᱚ ᱜᱚᱥᱟᱬᱮ ᱵᱟᱵᱟ ᱠᱟᱱᱟᱭ, ᱡᱟᱦᱟᱸᱭ ᱫᱚ ᱢᱟᱹᱡᱷᱤ ᱵᱟᱵᱟ ᱟᱨ ᱯᱟᱨᱜᱟᱱᱟ ᱵᱟᱵᱟ ᱢᱮᱱᱛᱮ ᱦᱚᱸ ᱵᱚᱱ ᱢᱟᱱᱟᱣᱮᱫ ᱠᱚᱣᱟ᱾ ᱢᱟᱹᱡᱷᱤ ᱵᱟᱵᱟ ᱡᱟᱜᱮ ᱟᱵᱚ ᱟᱹᱛᱩ ᱫᱤᱥᱚᱢ ᱨᱮ ᱟᱹᱛᱩ ᱛᱮᱸᱜᱮᱱ ᱟᱠᱟᱱ ᱠᱷᱚᱱ ᱡᱟᱜᱮ ᱠᱚ ᱢᱟᱹᱡᱷᱤ ᱟᱠᱟᱱ, ᱮᱱᱠᱷᱟᱱ ᱩᱱᱠᱩ ᱢᱟᱹᱡᱷᱤ ᱠᱚᱜᱮ ᱟᱵᱚ ᱫᱚ ᱚᱱᱟ ᱜᱚᱥᱟᱬᱮ ᱛᱷᱟᱱ ᱢᱮᱱᱛᱮ ᱥᱮ ᱢᱟᱹᱡᱷᱤ ᱚᱲᱟᱜ ᱥᱩᱨ ᱨᱮ ᱥᱮ ᱛᱟᱞᱟ ᱠᱩᱞᱦᱤ ᱨᱮ ᱚᱱᱟ ᱜᱚᱥᱟᱬᱮ ᱵᱮᱱᱟᱣ ᱠᱟᱛᱮ ᱚᱸᱰᱮ ᱵᱚᱱ ᱥᱮᱵᱟ ᱜᱚᱪᱟᱨᱮᱫ ᱠᱚᱣᱟ᱾ ᱚᱱᱠᱟᱜᱮ ᱡᱩᱫᱤ ᱡᱟᱦᱟᱸ ᱟᱹᱛᱩ ᱨᱤᱱᱤᱡ ᱜᱮ ᱢᱟᱹᱡᱷᱤ, ᱩᱱᱤ ᱡᱩᱫᱤ ᱯᱟᱨᱜᱟᱱᱟ ᱦᱚᱸᱭ ᱠᱟᱹᱢᱤᱭᱟ, ᱮᱱᱠᱷᱟᱱ ᱫᱚ ᱯᱟᱨᱜᱟᱱᱟ ᱦᱤᱥᱟᱹᱵ ᱛᱮᱦᱚᱸ ᱥᱮ ᱮᱴᱟᱜᱤᱡ ᱡᱩᱫᱤ ᱯᱟᱨᱜᱟᱱᱟ ᱞᱮᱠᱟᱛᱮᱭ ᱛᱟᱦᱮᱱᱟ, ᱮᱱᱠᱷᱟᱱ ᱩᱱᱤ ᱦᱚᱸ ᱯᱟᱨᱜᱟᱱᱟ ᱦᱤᱥᱟᱹᱵ ᱛᱮ ᱚᱸᱰᱮ ᱫᱟᱲᱮ ᱠᱚ ᱮᱢᱟᱭᱟ᱾ ᱱᱚᱝᱠᱟ ᱞᱮᱠᱟᱛᱮ ᱱᱩᱭ ᱢᱟᱹᱡᱷᱤ ᱜᱮ ᱟᱵᱚᱭᱤᱡ ᱫᱚ ᱟᱥᱚᱞᱤᱡ ᱥᱩᱨ ᱨᱤᱱᱤᱡ ᱢᱟᱱᱮ ᱵᱚᱸᱜᱟ ᱛᱷᱚᱠ ᱨᱤᱱᱤᱡ ᱦᱚᱲ ᱫᱚ ᱩᱱᱤ ᱫᱚ ᱡᱟᱦᱟᱸᱭ ᱥᱮᱫᱟᱭ ᱢᱟᱨᱮ ᱮᱦᱚᱵ ᱨᱮ ᱛᱟᱦᱮᱸ ᱟᱹᱜᱩ ᱟᱠᱟᱱᱟᱭ ᱯᱚᱨ ᱯᱚᱨ, ᱚᱱᱟ ᱞᱮᱠᱟ ᱛᱮᱠᱷᱟᱱ ᱫᱚ ᱩᱱᱠᱩ ᱠᱚ ᱡᱚᱛᱚ ᱜᱮᱵᱚᱱ ᱢᱟᱱᱟᱣ ᱟᱹᱜᱩᱭᱮᱫ ᱠᱚᱣᱟ᱾ ᱟᱫᱚ ᱦᱟᱯᱲᱟᱢ ᱞᱮᱠᱟ ᱦᱤᱥᱟᱹᱵ ᱛᱮᱵᱚᱱ ᱢᱟᱱᱟᱣᱮᱫ ᱠᱚᱣᱟ᱾ ᱚᱠᱟ ᱨᱮᱫᱚ ᱱᱩᱠᱩ ᱦᱚᱸ ᱚᱱᱟ ᱥᱟᱨᱡᱚᱢ ᱟᱨ ᱵᱟᱝ ᱥᱚᱥᱚ ᱨᱮᱱᱟᱜ ᱠᱷᱩᱱᱴᱤ ᱵᱤᱫ ᱠᱟᱛᱮ ᱩᱱᱠᱩ ᱠᱷᱟᱸᱡ ᱟᱛᱮ ᱵᱚᱱ ᱫᱮᱠᱷᱟᱣᱮᱫ ᱠᱚᱣᱟ, ᱟᱨ ᱚᱠᱟ ᱨᱮᱫᱚ ᱫᱷᱤᱨᱤ ᱵᱤᱫ ᱠᱟᱛᱮ ᱩᱱᱠᱩ ᱵᱚᱱ ᱫᱮᱠᱷᱟᱣᱮᱫ ᱠᱚᱣᱟ᱾ ᱛᱤᱱᱟᱹᱜ ᱯᱤᱲᱦᱤ ᱠᱚ ᱯᱟᱨᱚᱢ ᱟᱠᱟᱱᱟ, ᱚᱱᱟ ᱞᱮᱠᱟᱛᱮ ᱩᱱᱟᱹᱜ ᱜᱚᱴᱟᱝ ᱠᱷᱟᱸᱡ ᱥᱮ ᱩᱱᱟᱹᱜ ᱜᱚᱴᱟᱝ ᱟᱵᱚ ᱫᱷᱤᱨᱤ ᱵᱚᱱ ᱵᱤᱫ ᱟᱠᱚ ᱠᱟᱱᱟ᱾ ᱱᱚᱝᱠᱟ ᱞᱮᱠᱟᱛᱮ ᱩᱱᱤ ᱜᱚᱸᱥᱟᱲᱮ ᱵᱟᱵᱟᱭᱤᱡ ᱥᱮ ᱢᱟᱹᱡᱷᱤ ᱫᱚ ᱢᱮᱱ ᱜᱟᱱᱚᱜᱚᱜᱼᱟ ᱡᱮ ᱩᱱᱤ ᱡᱟᱦᱟᱸᱭ ᱫᱟᱲᱮ, ᱩᱱᱤ ᱫᱚ ᱠᱷᱩᱲᱭᱟᱹ ᱥᱟᱺᱰᱤ, ᱚᱠᱟ ᱠᱚᱨᱮ ᱫᱚ ᱡᱷᱤᱸᱡᱽᱨᱟᱹ ᱥᱟᱺᱰᱤ ᱦᱚᱸᱠᱚ ᱮᱢᱟᱭ ᱠᱟᱱ ᱜᱮᱭᱟ᱾ ᱵᱚᱫᱟ ᱦᱚᱸ ᱴᱷᱤᱠ ᱚᱱᱠᱟᱜᱮ᱾ ᱟᱨ ᱥᱮᱬᱟ ᱫᱟᱲᱮ ᱫᱚ ᱚᱱᱠᱟ ᱫᱚ ᱵᱟᱝ ᱠᱚ ᱮᱢ ᱟᱠᱟᱫ ᱠᱚ ᱨᱮᱦᱚᱸ, ᱢᱮᱱᱠᱷᱟᱱ ᱮᱢ ᱦᱚᱸ ᱜᱟᱱᱚᱜ ᱜᱮᱭᱟ᱾ ᱱᱚᱝᱠᱟ ᱞᱮᱠᱟᱛᱮ ᱱᱩᱭ ᱢᱟᱹᱡᱷᱤ ᱜᱮ ᱟᱵᱚ ᱫᱚᱭ ᱥᱩᱛᱩᱜ ᱟᱠᱟᱫ ᱵᱚᱱᱟ, ᱥᱮ ᱱᱩᱭ ᱜᱚᱸᱥᱟᱲᱮ ᱜᱮ ᱡᱚᱛᱚ ᱠᱷᱚᱱ ᱥᱩᱨ ᱨᱤᱱᱤᱡ ᱵᱚᱸᱜᱟ ᱫᱚ᱾ ᱚᱱᱟᱛᱮ ᱱᱚᱜᱼᱚᱭ ᱥᱟᱣᱩᱛᱷ ᱤᱱᱰᱤᱭᱟ ᱢᱮᱱ ᱜᱟᱱᱚᱜᱚᱜᱼᱟ, ᱢᱟᱰᱨᱟᱥ, ᱪᱮᱱᱱᱟᱭ ᱮᱢᱟᱱ ᱠᱚ ᱥᱮᱱ ᱫᱚ, ᱚᱱᱛᱮ ᱫᱚ ᱱᱩᱭ ᱫᱚ ᱜᱚᱬᱮᱥ ᱵᱟᱵᱟ ᱢᱮᱱᱛᱮ ᱠᱚ ᱢᱟᱱᱟᱣᱮ ᱠᱟᱱᱟ, ᱥᱮ ᱜᱚᱬᱚᱯᱚᱛᱤ ᱢᱮᱱᱛᱮ ᱦᱚᱸᱠᱚ ᱢᱮᱛᱟᱭ ᱠᱟᱱᱟ᱾ ᱜᱚᱬᱚᱯᱚᱛᱤ ᱢᱮᱱᱛᱮ ᱫᱚ ᱦᱚᱲᱤᱡ, ᱡᱚᱱᱛᱟᱭᱤᱡ, ᱯᱟᱵᱽᱞᱤᱠᱤᱡ, ᱩᱱᱤ ᱢᱟᱱᱮ ᱥᱣᱟᱢᱤ ᱥᱮ ᱢᱟᱹᱞᱤᱠ, ᱚᱱᱟ ᱞᱮᱠᱟ ᱛᱮᱫᱚ ᱟᱹᱛᱩ ᱨᱤᱱᱤᱡ ᱢᱟᱹᱞᱤᱠ ᱥᱮ ᱜᱟᱹᱞᱤᱢ ᱫᱚ ᱩᱱᱤᱜᱮ, ᱡᱟᱦᱟᱸ ᱠᱷᱟᱹᱛᱤᱨ ᱛᱮ ᱮᱱᱠᱷᱟᱱ ᱫᱚ ᱢᱟᱹᱡᱷᱤ ᱵᱟᱵᱟ ᱩᱱᱤ ᱦᱩᱭᱩᱜ ᱠᱟᱱᱟᱭ ᱟᱵᱚᱭᱤᱡ ᱟᱥᱚᱞ ᱦᱚᱲ ᱫᱚ᱾ ᱱᱚᱝᱠᱟ ᱞᱮᱠᱟᱛᱮ ᱮᱭᱟᱭᱟᱱ ᱛᱷᱚᱠ ᱨᱮᱫᱚ ᱟᱵᱚᱱ ᱚᱱᱟ ᱡᱟᱦᱮᱨ ᱨᱮᱱᱟᱜ ᱢᱤᱫ ᱫᱷᱟᱨᱮ ᱨᱮ ᱥᱤᱢᱟᱹ ᱥᱟᱲᱮ ᱧᱩᱛᱩᱢ ᱛᱮ ᱵᱚᱱ ᱵᱚᱸᱜᱟᱭ ᱠᱟᱱᱟ᱾ ᱩᱱᱤᱭᱟᱜ ᱫᱚ ᱡᱟᱦᱟᱱ ᱚᱱᱠᱟᱱ ᱢᱟᱱᱮ ᱴᱷᱟᱹᱣᱠᱟᱹ ᱛᱷᱟᱱ ᱫᱚ ᱵᱟᱝ ᱦᱚᱸ ᱛᱟᱦᱮᱱᱟ, ᱟᱨ ᱵᱟᱝᱠᱷᱟᱱ ᱛᱷᱟᱱ ᱠᱚ ᱵᱮᱱᱟᱣ ᱠᱟᱜ ᱜᱮᱭᱟ᱾ ᱡᱟᱦᱟᱸᱭ ᱫᱚ ᱢᱩᱪᱨᱤ ᱵᱚᱸᱜᱟ ᱦᱚᱸᱠᱚ ᱢᱮᱛᱟᱭ ᱠᱟᱱᱟ, ᱩᱱᱤ ᱫᱚ ᱦᱮᱸᱫᱮ ᱥᱤᱢ ᱠᱟᱞᱚᱴ ᱵᱚᱱ ᱵᱚᱸᱜᱟ ᱟᱭ ᱠᱟᱱᱟ᱾ ᱟᱨ ᱱᱚᱝᱠᱟ ᱫᱚ ᱥᱮᱬᱟ ᱫᱟᱲᱮ ᱨᱮᱫᱚ ᱦᱮᱸᱫᱮ ᱥᱩᱠᱨᱤ ᱯᱟᱹᱴᱷᱤ ᱠᱚ ᱵᱚᱸᱜᱟ ᱟᱭ ᱠᱟᱱᱟ᱾ ᱩᱱᱤ ᱫᱚ ᱠᱟᱛᱷᱟᱡ ᱫᱚ ᱵᱟᱦᱨᱮ ᱨᱤᱱᱤᱡ ᱡᱟᱜᱮ ᱵᱟᱹᱲᱤᱡ ᱩᱱᱠᱩ ᱠᱚᱭ ᱟᱠᱚᱴ ᱫᱟᱨᱟᱢ ᱠᱚᱣᱟ, ᱚᱱᱟ ᱢᱮᱱᱛᱮ ᱥᱤᱢᱟᱹ ᱥᱟᱲᱮ ᱦᱤᱥᱟᱹᱵ ᱛᱮ ᱩᱱᱤᱭᱟᱜ ᱫᱚ ᱠᱟᱹᱢᱤ ᱛᱟᱦᱮᱱ ᱠᱟᱱ ᱛᱟᱭᱟ᱾ ᱱᱚᱝᱠᱟ ᱜᱮ ᱟᱨᱦᱚᱸ ᱤᱨᱟᱹᱞ ᱟᱱᱟᱜ ᱛᱷᱚᱠ ᱨᱮᱫᱚ ᱥᱮᱸᱫᱽᱨᱟ ᱵᱚᱸᱜᱟ, ᱡᱟᱦᱟᱸ ᱫᱚ ᱵᱟᱦᱟ ᱵᱚᱸᱜᱟ ᱥᱚᱢᱚᱭ ᱡᱚᱛᱚ ᱵᱚᱸᱜᱟ ᱵᱚᱱ ᱮᱢ ᱯᱮᱨᱮᱡ ᱠᱚᱣᱟ᱾ ᱚᱱᱟᱛᱮ ᱩᱱᱫᱚ ᱡᱟᱜᱮ ᱥᱩᱨ ᱥᱟᱰᱜᱮ ᱵᱩᱨᱩ ᱠᱚ ᱛᱟᱦᱮᱱ ᱥᱮᱵᱚᱱ ᱵᱟᱰᱟᱭ ᱠᱟᱠᱚ, ᱩᱱᱠᱩ ᱵᱚᱱ ᱥᱮᱵᱟ ᱠᱚᱣᱟ᱾ ᱟᱨ ᱩᱱᱤ ᱥᱮᱸᱫᱽᱨᱟ ᱵᱚᱸᱜᱟ ᱫᱚ ᱟᱨᱟᱜ ᱥᱟᱺᱰᱤ ᱵᱚᱱ ᱮᱢᱟᱭᱟ ᱥᱮ ᱟᱨᱟᱜ ᱵᱚᱫᱟ ᱵᱚᱱ ᱮᱢᱟ ᱠᱚᱣᱟ᱾ ᱱᱚᱝᱠᱟ ᱞᱮᱠᱟᱛᱮ ᱥᱮᱬᱟ ᱫᱟᱲᱮ ᱫᱚ ᱚᱱᱠᱟ ᱫᱚ ᱵᱟᱝ ᱵᱚᱱ ᱮᱢᱟ ᱠᱚᱣᱟ, ᱮᱢ ᱫᱟᱲᱮᱭᱟᱠᱚ ᱠᱷᱟᱱ ᱦᱚᱸ ᱵᱮᱥ ᱜᱮᱭᱟ᱾ ᱱᱚᱝᱠᱟ ᱞᱮᱠᱟᱛᱮ ᱟᱵᱚ ᱫᱚ ᱯᱟᱹᱦᱤᱞ ᱥᱮᱫᱟᱭ ᱠᱷᱚᱱ ᱜᱮ ᱥᱮᱸᱫᱽᱨᱟ ᱠᱟᱨᱠᱟ ᱛᱟᱦᱮᱸ ᱟᱠᱟᱱ ᱛᱟᱵᱚᱱᱟ᱾ ᱚᱱᱟ ᱢᱮᱱᱛᱮ ᱥᱮᱫᱟᱭ ᱠᱷᱚᱱ ᱱᱤᱛ ᱫᱷᱟᱹᱵᱤᱡ ᱵᱟᱦᱟ ᱥᱟᱶᱛᱮ ᱥᱮᱸᱫᱽᱨᱟ ᱛᱟᱦᱮᱸ ᱟᱠᱟᱱ ᱜᱮᱭᱟ᱾ ᱚᱱᱟ ᱛᱮᱦᱚᱸ ᱥᱮᱨᱢᱟ ᱨᱮ ᱢᱤᱫ ᱫᱷᱟᱣ ᱢᱟᱱᱮ ᱟᱵᱚ ᱡᱚᱛᱚ ᱥᱩᱨ ᱥᱟᱰᱜᱮ ᱵᱩᱨᱩ ᱚᱠᱟ ᱠᱚᱨᱮ ᱵᱚᱱ ᱥᱮᱸᱫᱽᱨᱟᱭ, ᱩᱱᱠᱩ ᱵᱩᱨᱩ ᱵᱚᱸᱜᱟ ᱠᱚᱵᱚᱱ ᱥᱮᱵᱟ ᱠᱚᱣᱟ᱾ ᱱᱚᱝᱠᱟ ᱞᱮᱠᱟᱜᱮ ᱟᱨᱦᱚᱸ ᱢᱟᱱᱮ ᱟᱨᱮ ᱛᱷᱚᱠ ᱨᱮᱫᱚ ᱜᱚᱸᱥᱟᱭ ᱮᱨᱟᱭ ᱛᱟᱦᱮᱸ ᱟᱠᱟᱱᱟ᱾ ᱡᱟᱦᱟᱸ ᱞᱮᱠᱟ ᱜᱚᱸᱥᱟᱲᱮ ᱢᱟᱹᱡᱷᱤ ᱵᱟᱵᱟᱣᱟᱜ ᱴᱷᱟᱶ ᱛᱟᱦᱮᱸ ᱟᱠᱟᱱᱟ, ᱚᱱᱠᱟᱜᱮ ᱜᱚᱸᱥᱟᱭ ᱮᱨᱟ ᱦᱟᱜ ᱦᱚᱸ ᱥᱮ ᱢᱟᱹᱡᱷᱤ ᱮᱨᱟ ᱦᱟᱜ ᱦᱚᱸ ᱴᱷᱟᱶ ᱛᱟᱦᱮᱸ ᱟᱠᱟᱱᱟ᱾ ᱟᱨ ᱩᱱᱤ ᱦᱚᱸ ᱚᱱᱠᱟᱜᱮ ᱯᱩᱸᱰ ᱥᱮ ᱡᱷᱤᱸᱜᱨᱟᱹ ᱚᱱᱠᱟᱱ ᱵᱟᱨᱚ ᱵᱩᱱᱤᱭᱟᱹ ᱠᱟᱞᱚᱴᱮ ᱦᱩᱭᱩᱜᱚᱜᱼᱟ, ᱚᱠᱟ ᱠᱚᱨᱮ ᱫᱚ ᱦᱮᱸᱫᱮ ᱠᱟᱞᱚᱴ ᱛᱮᱵᱚᱱ ᱵᱤᱫᱟᱹᱭᱮ ᱠᱟᱱᱟ᱾ ᱟᱨ ᱱᱚᱝᱠᱟ ᱞᱮᱠᱟᱛᱮ ᱚᱱᱠᱟᱜᱮ ᱢᱟᱱᱮ ᱠᱟᱹᱴᱤᱡ ᱫᱟᱲᱮ ᱦᱚᱸ ᱥᱮ ᱟᱨᱦᱚᱸ ᱤᱱᱟᱹ ᱠᱷᱚᱱ ᱞᱟᱹᱴᱩ ᱫᱟᱲᱮ ᱨᱮᱦᱚᱸ ᱵᱚᱱ ᱮᱢᱟ ᱠᱚ ᱠᱟᱱ ᱜᱮᱭᱟ᱾ ᱱᱚᱝᱠᱟ ᱞᱮᱠᱟᱛᱮ 10 ᱟᱱᱟᱜ ᱴᱷᱟᱶ ᱨᱮᱫᱚ ᱟᱵᱚ ᱥᱟᱱᱛᱟᱲ ᱨᱮ ᱟᱭᱢᱟ ᱟᱨᱚ ᱵᱚᱸᱜᱟ ᱠᱚᱠᱚ ᱛᱟᱦᱮᱸ ᱟᱠᱟᱱᱟ, ᱡᱟᱦᱟᱸ ᱫᱚ ᱥᱩᱨ ᱨᱮ ᱰᱩᱝᱨᱤ ᱛᱟᱦᱮᱸ ᱟᱠᱟᱱ ᱥᱮ ᱫᱟᱨᱦᱟ ᱛᱟᱦᱮᱸ ᱟᱠᱟᱱ, ᱵᱤᱨ ᱵᱩᱨᱩ ᱛᱟᱦᱮᱸ ᱟᱠᱟᱱ, ᱠᱩᱧ ᱰᱟᱹᱰᱤ ᱛᱟᱦᱮᱸ ᱟᱠᱟᱱ, ᱟᱦᱟᱨ ᱯᱩᱠᱷᱨᱤ ᱛᱟᱦᱮᱸ ᱟᱠᱟᱱ, ᱥᱮ ᱵᱟᱹᱫᱽ ᱵᱟᱹᱭᱦᱟᱹᱲ ᱜᱚᱰᱟ ᱰᱟᱹᱰᱤ, ᱚᱱᱟ ᱠᱚ ᱡᱟᱜᱮ ᱛᱟᱦᱮᱸ ᱟᱠᱟᱱ, ᱚᱱᱟ ᱠᱚᱨᱮᱱ ᱦᱚᱸ ᱢᱤᱢᱤᱫᱴᱟᱝ ᱦᱩᱰᱤᱧ ᱢᱟᱨᱟᱝ ᱦᱩᱨᱩ ᱰᱩᱱᱴᱩᱰ ᱵᱚᱸᱜᱟ ᱠᱚᱠᱚ ᱛᱟᱦᱮᱱᱟ᱾ ᱡᱟᱦᱟᱸᱭ ᱠᱚᱫᱚ ᱟᱵᱚ ᱡᱟᱦᱮᱨ ᱨᱮᱱᱟᱜ ᱢᱤᱫ ᱫᱷᱟᱨᱮ ᱨᱮ, ᱩᱱᱠᱩ ᱫᱚᱵᱚᱱ ᱨᱟᱠᱟᱵ ᱠᱟᱠᱚᱣᱟ᱾ ᱟᱨ ᱢᱤᱢᱤᱫᱴᱟᱝ ᱫᱷᱤᱨᱤ ᱩᱱᱠᱩ ᱧᱩᱛᱩᱢ ᱛᱮᱵᱚᱱ ᱵᱤᱫ ᱠᱟᱜᱼᱟ᱾ ᱟᱨ ᱩᱱᱠᱩ ᱵᱚᱸᱜᱟ ᱫᱚ ᱡᱟᱦᱟᱸ ᱞᱮᱠᱟᱱ ᱥᱤᱢ ᱛᱮᱜᱮ ᱵᱚᱱ ᱵᱤᱫᱟᱹᱭᱮᱫ ᱠᱚᱣᱟ᱾ ᱱᱚᱝᱠᱟᱛᱮ ᱵᱚᱪᱷᱚᱨ ᱫᱤᱱ ᱨᱮ ᱢᱟᱱᱮ ᱢᱤᱫ ᱫᱷᱟᱣ ᱫᱚ ᱠᱚᱢ ᱥᱮ ᱠᱚᱢ ᱯᱷᱟᱹᱜᱩᱱ ᱵᱚᱸᱜᱟ, ᱡᱟᱦᱟᱸ ᱫᱚ ᱵᱟᱦᱟ ᱵᱚᱸᱜᱟ, ᱤᱱᱟᱹ ᱚᱠᱛᱚ ᱨᱮᱫᱚ ᱱᱩᱠᱩ ᱫᱚᱵᱚᱱ ᱥᱮᱵᱟᱭᱮᱫ ᱠᱚᱜᱮᱭᱟ᱾ ᱟᱨ ᱟᱠᱚᱣᱟᱜ ᱴᱷᱟᱶ ᱥᱮ ᱛᱷᱟᱱ ᱨᱮᱜᱮ ᱵᱚᱱ ᱥᱮᱵᱟᱭᱮᱫ ᱠᱚᱣᱟ᱾ ᱱᱤᱝᱠᱟᱹ ᱨᱮᱫᱚ ᱮᱴᱟᱜ ᱵᱚᱸᱜᱟ ᱠᱚᱨᱮ ᱫᱚ ᱩᱱᱠᱩ ᱢᱤᱫ ᱴᱷᱮᱱ ᱵᱚᱱ ᱫᱟᱞ ᱢᱤᱫᱮᱫ ᱠᱚᱣᱟ᱾ ᱱᱚᱝᱠᱟ ᱠᱟᱛᱮ ᱩᱱᱠᱩ ᱦᱚᱸᱵᱚᱱ ᱥᱮᱵᱟᱭᱮᱫ ᱠᱚᱣᱟ᱾ ᱤᱱᱟᱹ ᱛᱟᱭᱚᱢ ᱫᱚ 11 ᱟᱱᱟᱜ ᱴᱷᱟᱶ ᱨᱮᱫᱚ ᱴᱷᱟᱹᱠᱩᱨ ᱴᱷᱟᱹᱠᱨᱟᱹᱱ, ᱡᱟᱦᱟᱸ ᱨᱮᱫᱚ ᱢᱟᱱᱮ ᱩᱠᱩ ᱫᱟᱲᱮ, ᱡᱟᱦᱟᱱ ᱫᱟᱲᱮ ᱛᱮ ᱠᱟᱛᱷᱟᱡ ᱫᱚ ᱟᱵᱚ ᱢᱟᱹᱱᱢᱤ ᱵᱚᱱ ᱥᱤᱨᱡᱟᱹᱣ ᱟᱠᱟᱱᱟ, ᱥᱮ ᱚᱱᱠᱟᱱ ᱫᱟᱲᱮ, ᱡᱟᱦᱟᱸ ᱫᱟᱲᱮ ᱛᱮ ᱟᱵᱚᱣᱟᱜ ᱥᱤᱨᱡᱚᱱ ᱦᱩᱭᱟ, ᱱᱚᱣᱟ ᱚᱣᱟᱝ ᱥᱤᱨᱤᱡᱟ ᱥᱮ ᱚᱣᱟᱝ ᱫᱟᱲᱮ ᱥᱮ ᱤᱯᱤᱞ ᱮᱸᱜᱮᱞ, ᱱᱩᱠᱩ ᱠᱚ ᱥᱟᱱᱟᱢ, ᱩᱱᱠᱩ ᱠᱚᱫᱚ ᱴᱷᱟᱹᱠᱩᱨ ᱴᱷᱟᱹᱠᱨᱟᱹᱱ ᱛᱷᱚᱠ ᱨᱮᱵᱚᱱ ᱞᱮᱠᱷᱟᱭᱮᱫ ᱠᱚᱣᱟ᱾ ᱟᱨ ᱩᱱᱠᱩ ᱫᱚ ᱡᱟᱦᱟᱱ ᱫᱟᱲᱮ ᱵᱟᱝ ᱮᱢ ᱠᱟᱛᱮ ᱜᱩᱲ ᱜᱚᱛᱚᱢ, ᱛᱚᱣᱟ ᱛᱟᱵᱮᱱ ᱥᱮ ᱯᱷᱚᱞ ᱯᱟᱠᱚᱲ, ᱞᱟᱹᱰᱩ ᱢᱤᱴᱷᱟᱹᱭ, ᱱᱚᱣᱟ ᱠᱚᱛᱮ ᱜᱮ ᱩᱱᱠᱩ ᱫᱚᱵᱚᱱ ᱵᱤᱫᱟᱹᱭᱮᱫ ᱠᱚᱣᱟ᱾ ᱱᱚᱝᱠᱟ ᱞᱮᱠᱟᱛᱮ ᱴᱷᱟᱹᱠᱩᱨ ᱴᱷᱟᱹᱠᱨᱟᱹᱱ ᱦᱚᱸ ᱢᱤᱫ ᱟᱲᱮ ᱨᱮ ᱛᱷᱟᱱ ᱵᱮᱱᱟᱣ ᱠᱟᱛᱮ ᱚᱱᱛᱮ ᱨᱮᱵᱚᱱ ᱥᱮᱵᱟᱭᱮᱫ ᱠᱚᱣᱟ᱾ ᱟᱨ ᱩᱱᱠᱩ ᱢᱟᱱᱮ ᱟᱵᱚ ᱞᱟᱹᱜᱤᱫ ᱛᱮ ᱜᱚᱲᱚ ᱥᱚᱯᱚᱦᱚᱫ ᱫᱚ ᱡᱟᱭᱡᱩᱜᱽ ᱜᱮ ᱛᱟᱦᱮᱸ ᱟᱠᱟᱱᱟ᱾ ᱚᱱᱠᱟᱜᱮ ᱟᱨᱦᱚᱸ ᱢᱤᱫ ᱟᱲᱮ ᱨᱮ ᱟᱵᱚᱨᱤᱱ ᱦᱟᱯᱲᱟᱢ ᱯᱩᱨᱩᱫᱷᱩᱞ, ᱮᱦᱚᱵ ᱨᱤᱱ ᱢᱟᱹᱱᱢᱤ, ᱡᱟᱦᱟᱸᱭ ᱫᱚ ᱯᱤᱞᱪᱩ ᱦᱟᱲᱟᱢ ᱯᱤᱞᱪᱩ ᱵᱩᱰᱷᱤ ᱵᱚᱱ ᱢᱮᱛᱟ ᱟᱹᱠᱤᱱ ᱠᱟᱱᱟ, ᱩᱱᱠᱤᱱ ᱧᱩᱛᱩᱢ ᱛᱮᱦᱚᱸ ᱥᱮ ᱦᱟᱯᱲᱟᱢ ᱵᱚᱸᱜᱟ ᱧᱩᱛᱩᱢ ᱛᱮᱦᱚᱸ ᱢᱤᱫ ᱯᱟᱦᱴᱟ ᱨᱮ ᱟᱵᱚ ᱩᱱᱠᱩ ᱦᱚᱸ ᱟᱵᱚ ᱵᱚᱱ ᱮᱢᱟ ᱟᱹᱠᱤᱱ ᱠᱟᱱᱟ᱾ ᱟᱨ ᱩᱱᱠᱤᱱ ᱦᱚᱸ ᱚᱱᱟ ᱜᱩᱲ ᱜᱚᱛᱚᱢ, ᱞᱟᱹᱰᱩ ᱢᱤᱴᱷᱟᱹᱭ, ᱯᱷᱚᱞ ᱯᱟᱠᱚᱲ, ᱛᱚᱣᱟ ᱛᱟᱵᱮᱱ, ᱱᱚᱣᱟ ᱠᱚᱛᱮ ᱩᱱᱠᱤᱱ ᱦᱚᱸᱵᱚᱱ ᱥᱮᱵᱟᱭᱮᱫ ᱠᱤᱱᱟ᱾ ᱥᱮ ᱟᱨᱦᱚᱸ ᱮᱴᱟᱜ ᱦᱟᱯᱲᱟᱢ ᱠᱚ ᱡᱟ ᱜᱮᱠᱚ ᱛᱟᱦᱮᱱ ᱠᱟᱱ, ᱩᱱᱠᱩ ᱦᱚᱸ ᱩᱱᱠᱤᱱ ᱥᱟᱶᱛᱮ ᱵᱚᱱ ᱥᱮᱵᱟᱭᱮᱫ ᱠᱚᱣᱟ᱾ ᱱᱚᱝᱠᱟ ᱞᱮᱠᱟᱛᱮ ᱵᱷᱮᱜᱟᱨ ᱛᱮᱦᱚᱸ ᱟᱵᱚ ᱵᱚᱱ ᱥᱮᱵᱟᱭᱮᱫ ᱠᱤᱱᱟ᱾ ᱥᱮ ᱟᱨᱚ ᱮᱴᱟᱜ ᱯᱩᱨᱩᱫᱷᱩᱞ ᱠᱚᱵᱚᱱ ᱥᱮᱵᱟᱭᱮᱫ ᱠᱚᱣᱟ᱾ ᱱᱚᱝᱠᱟ ᱞᱮᱠᱟᱜᱮ ᱢᱩᱪᱟᱹᱫ ᱩᱛᱟᱹᱨ ᱨᱮᱫᱚ ᱢᱮᱱ ᱜᱟᱱᱚᱜᱚᱜᱼᱟ, ᱡᱟᱦᱟᱸᱭ ᱫᱚ ᱚᱠᱟ ᱨᱮᱫᱚ ᱥᱤᱢᱟᱹ ᱥᱟᱲᱮ, ᱚᱠᱟ ᱨᱮᱫᱚ ᱵᱟᱦᱨᱮ ᱨᱮ ᱟᱨᱦᱚᱸ ᱡᱩᱜᱽᱱᱤ ᱧᱩᱛᱩᱢ ᱛᱮᱜᱮ ᱵᱷᱮᱜᱟᱨ, ᱥᱮ ᱚᱠᱚᱭ ᱫᱚ ᱢᱩᱪᱨᱤ ᱧᱩᱛᱩᱢ ᱛᱮᱦᱚᱸ ᱵᱚᱱ ᱥᱮᱵᱟᱭᱮᱫ ᱠᱚᱣᱟ᱾ ᱟᱨ ᱡᱟᱦᱟᱸᱭ ᱫᱚ ᱟᱵᱚ ᱩᱱᱤ ᱫᱚ ᱵᱚᱪᱷᱚᱨ ᱫᱤᱱ ᱨᱮ ᱥᱮ 5 ᱥᱮᱨᱢᱟ ᱨᱮ ᱦᱮᱸᱫᱮ ᱥᱤᱢ ᱥᱮ ᱥᱩᱠᱨᱤ ᱵᱚᱱ ᱮᱢᱟᱭ ᱠᱟᱱᱟ᱾ ᱟᱨ ᱡᱟᱦᱟᱸᱭ ᱡᱩᱜᱽᱱᱤ ᱟᱵᱚ ᱵᱚᱱ ᱵᱤᱫᱟᱹᱭᱮ ᱠᱟᱱᱟ ᱢᱟᱜᱽ ᱵᱚᱸᱜᱟ ᱨᱮ, ᱩᱱᱤ ᱫᱚ ᱦᱮᱸᱫᱮ ᱥᱤᱢ ᱛᱮ, ᱟᱨ ᱩᱱᱤ ᱫᱚ ᱟᱵᱚ ᱫᱚ ᱠᱟᱛᱷᱟ ᱨᱮᱫᱚ ᱢᱟᱜᱽ ᱵᱚᱸᱜᱟ ᱨᱮᱫᱚ ᱵᱚᱱ ᱜᱚᱡ ᱟᱠᱟᱫᱮ ᱛᱮ ᱥᱮᱵᱚᱱ ᱥᱤᱵᱚᱲ ᱟᱠᱟᱫᱮ ᱛᱮ ᱰᱟᱝ ᱨᱮ ᱦᱚᱸᱰᱚᱨ ᱠᱟᱛᱮ, ᱦᱟᱨᱟᱲ ᱠᱟᱛᱮ, ᱱᱚᱜᱼᱚᱭ ᱩᱱᱤ ᱫᱚ ᱫᱷᱟᱫᱽᱨᱟ ᱦᱟᱴᱟᱜ ᱥᱮ ᱵᱟᱦᱨᱮ ᱪᱮᱞᱟᱝ, ᱛᱚᱨᱚᱡ ᱴᱩᱠᱩᱡ, ᱱᱚᱝᱠᱟᱱ ᱞᱮᱠᱟᱱ ᱢᱟᱱᱮ ᱩᱯᱢᱟ ᱮᱢ ᱠᱟᱛᱮ ᱮᱴᱟᱜ ᱟᱹᱛᱩ ᱥᱤᱢᱟᱹ ᱵᱚᱱ ᱦᱚᱸᱰᱚᱨ ᱜᱤᱰᱤ ᱠᱟᱭᱟ᱾ ᱛᱚ ᱮᱱᱛᱮ ᱨᱮᱦᱚᱸ ᱵᱟᱹᱲᱤᱡ ᱠᱷᱚᱱ ᱟᱨᱚ ᱵᱟᱧᱪᱟᱣ ᱥᱮ ᱵᱟᱦᱨᱮ ᱨᱤᱱ ᱱᱚᱝᱠᱟ ᱵᱟᱹᱲᱤᱡ ᱵᱚᱸᱜᱟ ᱡᱟ ᱜᱮᱠᱚ ᱛᱟᱦᱮᱱ ᱠᱟᱱ, ᱩᱱᱠᱩ ᱠᱷᱚᱱ ᱵᱟᱧᱪᱟᱜ ᱞᱟᱹᱜᱤᱫ ᱛᱮ ᱟᱵᱚ ᱦᱚᱸ ᱩᱱᱤ ᱥᱤᱢᱟᱹ ᱥᱟᱲᱮ ᱵᱚᱸᱜᱟ ᱵᱚᱱ ᱢᱟᱱᱟᱣᱮ ᱠᱟᱱ ᱜᱮᱭᱟ᱾ ᱩᱱᱤ ᱦᱚᱸ ᱚᱱᱟ ᱞᱟᱹᱜᱤᱫ ᱛᱮᱜᱮ ᱵᱚᱱ ᱢᱟᱱᱟᱣᱮ ᱠᱟᱱᱟ, ᱡᱟᱛᱮ ᱵᱟᱦᱨᱮ ᱨᱤᱱ ᱚᱱᱠᱟᱱ ᱡᱟᱦᱟᱸᱭ ᱵᱟᱹᱲᱤᱡ ᱤᱭᱟᱹ ᱠᱚᱫᱚ ᱟᱞᱚ ᱠᱚ ᱦᱤᱡᱩᱜ ᱢᱟ᱾ ᱟᱨ ᱱᱚᱝᱠᱟ ᱜᱮ ᱡᱩᱜᱽᱱᱤ ᱵᱚᱸᱜᱟ ᱥᱮ ᱢᱩᱪᱨᱤ ᱵᱚᱸᱜᱟ, ᱡᱟᱦᱟᱸᱭ ᱫᱚ ᱵᱷᱮᱜᱟᱨ ᱞᱮᱠᱟ ᱛᱮᱦᱚᱸ ᱟᱵᱚ ᱫᱚᱵᱚᱱ ᱢᱟᱱᱟᱣᱮᱫ ᱠᱟᱱ ᱜᱮᱭᱟ᱾ ᱟᱫᱚ ᱚᱱᱟᱛᱮ ᱩᱱᱤ ᱫᱚ ᱢᱤᱫ ᱴᱷᱮᱱ ᱦᱚᱸ ᱢᱮᱱ ᱜᱟᱱᱚᱜᱚᱜᱼᱟ, ᱟᱨ ᱵᱟᱝᱠᱷᱟᱱ ᱵᱷᱮᱜᱟᱨ ᱵᱷᱮᱜᱟᱨ ᱦᱚᱸ ᱢᱮᱱ ᱜᱟᱱᱚᱜᱚᱜᱼᱟ᱾ ᱱᱚᱝᱠᱟ ᱞᱮᱠᱟᱛᱮ ᱧᱮᱞ ᱞᱮᱠᱷᱟᱱ ᱧᱮᱞᱚᱜᱚᱜ ᱠᱟᱱᱟ ᱡᱮ ᱟᱵᱚ ᱥᱟᱱᱛᱟᱲ ᱥᱟᱶᱛᱟ ᱨᱮ ᱱᱩᱠᱩ 12 ᱜᱚᱴᱟᱝ ᱡᱟᱦᱟᱸᱭ ᱡᱮ ᱵᱚᱸᱜᱟ, ᱱᱩᱠᱩ ᱵᱚᱸᱜᱟ ᱜᱮ ᱥᱟᱱᱛᱟᱲ ᱨᱤᱱ ᱫᱚ ᱟᱥᱚᱞ ᱵᱚᱸᱜᱟ᱾ ᱟᱨ ᱱᱩᱠᱩ ᱫᱚ ᱡᱟᱦᱮᱨ ᱨᱮᱵᱚᱱ ᱥᱮᱵᱟᱭᱮᱫ ᱠᱚᱣᱟ᱾ ᱱᱚᱣᱟ ᱱᱩᱠᱩ ᱠᱚ ᱵᱷᱮᱜᱟᱨ ᱛᱮᱫᱚ ᱚᱲᱟᱜ ᱨᱮᱵᱚᱱ ᱥᱮᱵᱟ ᱠᱚᱣᱟ, ᱟᱹᱛᱩ ᱴᱚᱞᱟ ᱨᱮᱵᱚᱱ ᱥᱮᱵᱟ ᱠᱚᱣᱟ᱾ ᱚᱲᱟᱜ ᱨᱤᱱ ᱵᱚᱸᱜᱟ ᱠᱚ ᱵᱷᱤᱛᱨᱤ ᱨᱮᱫᱚ ᱚᱱᱮ ᱚᱲᱟᱜ ᱵᱚᱸᱜᱟ ᱥᱮ ᱟᱵᱜᱮ ᱵᱚᱸᱜᱟ, ᱟᱨ ᱫᱚᱥᱟᱨ ᱫᱚ ᱡᱟᱦᱟᱸᱭ ᱟᱵᱚ ᱟᱹᱛᱩ ᱴᱚᱞᱟ ᱨᱮᱵᱚᱱ ᱥᱮᱵᱟ ᱠᱚᱣᱟ, ᱩᱱᱠᱩ ᱠᱚ ᱵᱷᱤᱛᱨᱤ ᱨᱮᱫᱚ ᱟᱨᱦᱚᱸ ᱮᱴᱟᱜ ᱵᱚᱸᱜᱟ ᱠᱚᱠᱚ ᱛᱟᱦᱮᱸ ᱟᱠᱟᱱᱟ ᱠᱚ᱾ ᱱᱚᱜᱼᱚᱭ ᱚᱱᱠᱟᱜᱮ ᱟᱵᱚ ᱚᱝᱥᱚ ᱵᱚᱝᱥᱚ ᱨᱤᱱ ᱡᱚᱛᱚ ᱩᱱᱠᱩ ᱠᱚ ᱡᱚᱢᱥᱤᱢ ᱧᱩᱛᱩᱢ ᱛᱮᱦᱚᱸ ᱵᱚᱱ ᱥᱮᱵᱟ ᱟᱠᱚ ᱠᱟᱱᱟ 5 ᱥᱮᱨᱢᱟ ᱨᱮ, ᱥᱮ ᱚᱠᱟ ᱚᱠᱛᱚ ᱟᱹᱰᱤ ᱯᱟᱨᱚᱢ ᱠᱟᱛᱮ ᱦᱚᱸᱵᱚᱱ ᱥᱮᱵᱟᱭᱮᱫ ᱠᱚᱣᱟ᱾ ᱟᱵᱚᱨᱮᱱ ᱚᱱᱠᱟᱜᱮ ᱦᱟᱯᱲᱟᱢ ᱵᱚᱸᱜᱟ ᱠᱚ ᱛᱟᱦᱮᱱ ᱠᱟᱱᱟ᱾ ᱟᱨᱦᱚᱸ ᱜᱷᱟᱨᱚᱸᱡᱽ ᱨᱮ ᱟᱵᱚ ᱯᱟᱛᱟ ᱵᱚᱸᱜᱟ ᱦᱚᱸᱵᱚᱱ ᱥᱮᱵᱟᱭᱮᱫ ᱠᱚᱣᱟ, ᱚᱠᱚᱭ ᱠᱚᱫᱚ ᱠᱤᱥᱟᱹᱬ ᱵᱚᱸᱜᱟ ᱦᱚᱸᱠᱚ ᱥᱮᱵᱟᱭᱮᱫ ᱠᱚᱣᱟ᱾ ᱱᱚᱝᱠᱟ ᱞᱮᱠᱟᱛᱮ ᱩᱱᱠᱩ ᱦᱚᱸ ᱟᱹᱛᱩ ᱚᱲᱟᱜ ᱨᱮ ᱜᱷᱟᱨᱚᱸᱡᱽ ᱨᱤᱱ ᱵᱚᱸᱜᱟ ᱞᱮᱠᱟ ᱛᱮᱠᱚ ᱢᱮᱱ ᱜᱟᱱᱚᱜ ᱠᱟᱱᱟ᱾ ᱚᱱᱠᱟᱜᱮ ᱥᱟᱱᱛᱟᱲ ᱟᱹᱛᱩ ᱥᱟᱶᱛᱟ ᱥᱮ ᱜᱟᱶᱛᱟ ᱞᱮᱠᱟ ᱛᱮᱦᱚᱸ ᱟᱨᱚ ᱠᱤᱪᱷᱩ ᱵᱚᱸᱜᱟ ᱠᱚ ᱛᱟᱦᱮᱱ ᱠᱟᱱᱟ, ᱡᱟᱦᱟᱸ ᱫᱚ ᱠᱟᱨᱟᱢ ᱵᱚᱸᱜᱟ ᱵᱚᱱ ᱢᱮᱱᱮᱜᱼᱟ᱾ ᱟᱨ ᱠᱟᱨᱟᱢ ᱵᱚᱸᱜᱟ ᱫᱚ ᱚᱱᱠᱟᱜᱮ ᱩᱱᱤ ᱦᱚᱸ ᱞᱟᱹᱰᱩ ᱢᱤᱴᱷᱟᱹᱭ, ᱜᱩᱲ ᱜᱚᱛᱚᱢ, ᱛᱚᱣᱟ ᱛᱟᱵᱮᱱ, ᱚᱱᱟ ᱥᱟᱶᱛᱮ ᱵᱚᱫᱟ ᱮᱢᱟᱱ ᱦᱚᱸᱵᱚᱱ ᱮᱢᱟᱦᱟᱭ ᱠᱟᱱ ᱜᱮᱭᱟ᱾ ᱚᱱᱠᱟᱜᱮ ᱯᱟᱛᱟ ᱵᱚᱸᱜᱟ ᱠᱚ ᱛᱟᱦᱮᱱ ᱠᱟᱱᱟ᱾ ᱟᱨ ᱯᱟᱛᱟ ᱵᱚᱸᱜᱟ ᱦᱚᱸ ᱟᱵᱚ ᱦᱚᱸ ᱚᱱᱠᱟᱜᱮ ᱡᱚ ᱠᱚ ᱥᱮ ᱥᱟᱠᱟᱢ ᱠᱚ ᱥᱮ ᱞᱟᱹᱰᱩ ᱢᱤᱴᱷᱟᱹᱭ ᱠᱚ, ᱚᱱᱟ ᱠᱚᱵᱚᱱ ᱮᱢᱟᱭ ᱠᱟᱱᱟ᱾ ᱵᱷᱮᱜᱟᱨ ᱛᱮᱦᱚᱸ ᱵᱚᱱ ᱵᱚᱸᱜᱟ ᱟᱭ ᱠᱟᱱᱟ, ᱥᱮ ᱟᱹᱛᱩ ᱜᱟᱶᱞᱟ ᱯᱟᱦᱴᱟ ᱥᱮᱱ ᱛᱮᱦᱚᱸ ᱢᱤᱢᱤᱫ ᱴᱚᱴᱷᱟ ᱨᱮ ᱯᱟᱛᱟ ᱵᱚᱸᱜᱟ ᱵᱚᱱ ᱵᱚᱸᱜᱟ ᱟᱠᱚ ᱠᱟᱱ ᱛᱮᱵᱚᱱ ᱥᱮᱵᱟᱭᱮᱫ ᱠᱚᱣᱟ᱾ ᱟᱨ ᱵᱟᱹᱲᱤᱡ ᱤᱭᱟᱹ ᱨᱮᱫᱚ ᱥᱟᱱᱛᱟᱲ ᱨᱮ ᱰᱟᱹᱱ ᱵᱚᱸᱜᱟ ᱠᱚ ᱛᱟᱦᱮᱸ ᱟᱠᱟᱱᱟ ᱞᱟᱹᱭᱟᱠᱚ, ᱢᱮᱱᱠᱷᱟᱱ ᱩᱱᱠᱩ ᱫᱚ ᱚᱱᱠᱟᱱ ᱡᱟᱦᱟᱱ ᱨᱩᱯ ᱢᱩᱴᱷᱟᱹᱱ ᱚᱱᱠᱟ ᱠᱚᱫᱚ ᱵᱟᱝ ᱛᱟᱦᱮᱸ ᱟᱠᱟᱱᱟ᱾ ᱚᱱᱟ ᱫᱚ ᱢᱤᱫᱴᱟᱝ ᱥᱮᱨᱮᱧ ᱠᱟᱱᱟ, ᱥᱮᱨᱮᱧ ᱫᱟᱲᱮ ᱠᱟᱱᱟ, ᱡᱟᱦᱟᱸ ᱫᱚ ᱦᱚᱲ ᱨᱮ ᱚᱨᱥᱚᱝ ᱮ ᱵᱟᱡᱟᱣᱟ ᱟᱨ ᱚᱱᱟᱛᱮ ᱩᱱᱤ ᱵᱤᱵᱷᱳᱨᱮ ᱛᱮ ᱩᱱᱤ ᱪᱮᱫ ᱦᱚᱸ ᱵᱟᱭ ᱵᱩᱡᱷᱟᱹᱣ ᱡᱚᱝᱟ᱾ ᱟᱨ ᱚᱱᱠᱟᱜᱮ ᱚᱱᱟ ᱚᱠᱛᱚ ᱨᱮ ᱪᱮᱫ ᱠᱚᱪᱚᱭ ᱵᱟᱹᱲᱤᱡ ᱮ ᱠᱟᱹᱢᱤ ᱞᱮᱠᱷᱟᱱ, ᱵᱟᱹᱲᱤᱡ ᱦᱚᱸ ᱚᱱᱟ ᱢᱟᱹᱱᱢᱤ ᱪᱮᱛᱟᱱ ᱨᱮ ᱯᱷᱚᱞ ᱯᱟᱲᱟᱜ ᱠᱟᱱᱟ᱾ ᱚᱱᱟᱛᱮ ᱦᱚᱲ ᱫᱚ ᱵᱟᱝ ᱠᱚ ᱵᱟᱹᱲᱤᱡᱼᱟ, ᱢᱤᱫ ᱵᱟᱨ ᱚᱱᱠᱟᱱ ᱵᱟᱹᱲᱤᱡ ᱫᱟᱲᱮ ᱥᱮ ᱢᱚᱱᱛᱨᱚ ᱥᱮ ᱥᱮᱨᱮᱧ ᱱᱚᱣᱟ ᱛᱟᱦᱮᱸ ᱟᱠᱟᱱᱟ᱾ ᱱᱚᱝᱠᱟᱛᱮ ᱱᱚᱜᱼᱚᱭ ᱟᱵᱚ ᱥᱟᱱᱛᱟᱲ ᱥᱟᱶᱛᱟ ᱨᱮᱵᱚᱱ ᱧᱮᱞ ᱞᱮᱠᱷᱟᱱ, ᱥᱟᱱᱛᱟᱲ ᱨᱤᱱ ᱵᱚᱸᱜᱟ ᱠᱚ ᱢᱮᱱ ᱜᱟᱱᱚᱜᱚᱜᱼᱟ ᱡᱟᱦᱮᱨ ᱵᱚᱸᱜᱟ ᱥᱮ ᱥᱟᱱᱛᱟᱲ ᱵᱚᱸᱜᱟ, ᱜᱷᱟᱨᱚᱸᱡᱽ ᱵᱚᱸᱜᱟ, ᱟᱹᱛᱩ ᱵᱚᱸᱜᱟ ᱟᱨ ᱢᱤᱢᱤᱫ ᱦᱚᱲ ᱨᱤᱱ ᱵᱟᱹᱲᱤᱡ ᱵᱚᱸᱜᱟ, ᱡᱟᱦᱟᱸ ᱫᱚ ᱚᱠᱚᱭ ᱠᱚᱫᱚ ᱠᱤᱥᱟᱹᱬ ᱵᱚᱸᱜᱟ ᱨᱮᱦᱚᱸ ᱵᱚᱱ ᱞᱮᱠᱷᱟᱭᱮᱫ ᱠᱚᱣᱟ᱾ ᱟᱫᱚ ᱮᱱᱠᱷᱟᱱ ᱢᱟ ᱱᱚᱜᱼᱚᱭ ᱱᱚᱝᱠᱟ ᱥᱟᱱᱛᱟᱲ ᱡᱟᱦᱮᱨ ᱨᱤᱱ ᱵᱚᱸᱜᱟ ᱠᱚ, ᱚᱠᱚᱭ ᱠᱚᱫᱚ 12 ᱛᱷᱚᱠ ᱨᱮᱵᱚᱱ ᱟᱸᱡᱚᱢ ᱠᱮᱫ ᱠᱚᱣᱟ, ᱩᱱᱠᱩ ᱠᱚ ᱢᱟᱱᱟᱣ ᱵᱟᱛᱟᱣ ᱟᱨ ᱚᱱᱠᱟ ᱞᱮᱠᱟᱛᱮ ᱩᱱᱠᱩ ᱠᱚ ᱥᱮᱵᱟ ᱢᱟᱛᱣᱟᱨ ᱠᱚᱣᱟ ᱵᱚᱱ, ᱱᱚᱣᱟ ᱵᱚᱱ ᱪᱮᱥᱴᱟᱭᱟ᱾ ᱮᱱᱠᱷᱟᱱ ᱚᱠᱟ ᱫᱟᱲᱮ ᱟᱵᱚ ᱥᱮᱫᱟᱭ ᱡᱩᱜᱽ ᱨᱮ ᱛᱟᱦᱮᱸ ᱟᱹᱜᱩ ᱟᱠᱟᱱᱟ, ᱚᱱᱟ ᱫᱟᱲᱮ ᱫᱚ ᱟᱨᱦᱚᱸ ᱡᱟᱭᱡᱩᱜᱽ ᱛᱟᱦᱮᱸ ᱠᱚᱜ ᱛᱟᱵᱚᱱᱟ᱾ ᱟᱫᱚ ᱛᱮᱦᱮᱧ ᱫᱚ ᱱᱤᱱᱟᱹᱜ ᱜᱮ᱾ ᱟᱨᱦᱚᱸ ᱢᱟ ᱫᱚᱥᱟᱨ ᱤᱭᱟᱹᱨᱮ ᱟᱨᱦᱚᱸ ᱱᱚᱝᱠᱟ ᱜᱮ ᱥᱟᱱᱛᱟᱲ ᱨᱤᱱ ᱵᱚᱸᱜᱟ ᱵᱩᱨᱩ ᱠᱚ ᱚᱠᱟ ᱞᱮᱠᱟ ᱩᱱᱠᱩ ᱴᱷᱟᱶ ᱨᱮᱵᱚᱱ ᱵᱚᱸᱜᱟ ᱟᱠᱚᱣᱟ, ᱱᱚᱣᱟ ᱠᱚ ᱠᱟᱛᱷᱟ ᱟᱵᱚ ᱟᱨᱦᱚᱸ ᱢᱟᱲᱟᱝ ᱥᱮᱱ ᱵᱚᱱ ᱵᱟᱰᱟᱭᱟ ᱱᱟᱦᱟᱜ᱾ ᱢᱟ ᱮᱱᱠᱷᱟᱱ ᱛᱮᱦᱮᱧᱟᱜ ᱫᱚ ᱱᱚᱰᱮ ᱜᱤᱧ ᱠᱮᱪᱮᱫ ᱠᱮᱫ ᱛᱟᱵᱚᱱᱟ᱾